ᱫᱟᱹᱨᱫᱤ ᱡᱤᱥᱩ ᱠᱟᱹᱭᱥᱮ ᱟᱞᱚᱢ, ᱜᱷᱟᱹᱲᱤ ᱜᱷᱟᱹᱲᱤ ᱡᱤᱥᱩᱧ ᱞᱮᱸᱡᱮᱫᱚᱜ ᱠᱟᱱ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱤᱭᱟᱹᱨ ᱢᱮ, ᱠᱟᱹᱭᱥᱮ ᱟᱞᱚᱢ ᱠᱷᱚᱱ ᱚᱣᱟᱨ, ᱠᱟᱹᱭᱥᱮ ᱟᱞᱚᱢ ᱠᱷᱚᱱ ᱚᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱤᱭᱟᱹᱨ ᱢᱮ, ᱠᱟᱹᱭᱥᱮ ᱟᱞᱚᱢ ᱠᱷᱚᱱ ᱚᱣᱟᱨ, ᱠᱟᱹᱭᱥᱮ ᱟᱞᱚᱢ ᱠᱷᱚᱱ ᱚᱣᱟᱨᱤᱧ ᱢᱮ᱾ ᱱᱚᱣᱟ ᱫᱷᱟᱹᱨᱛᱤ ᱡᱤᱥᱩ ᱠᱟᱹᱭᱥᱮ ᱟᱞᱚᱢ, ᱜᱷᱟᱹᱲᱤ ᱜᱷᱟᱹᱲᱤ ᱡᱤᱥᱩᱧ ᱞᱮᱸᱡᱮᱫᱚᱜ ᱠᱟᱱ᱾ ᱱᱚᱣᱟ ᱫᱷᱟᱹᱨᱛᱤ ᱡᱤᱥᱩ ᱠᱟᱹᱭᱥᱮ ᱟᱞᱚᱢ, ᱜᱷᱟᱹᱲᱤ ᱜᱷᱟᱹᱲᱤ ᱡᱤᱥᱩᱧ ᱞᱮᱸᱡᱮᱫᱚᱜ ᱠᱟᱱ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱤᱭᱟᱹᱨ ᱢᱮ, ᱠᱟᱹᱭᱥᱮ ᱟᱞᱚᱢ ᱠᱷᱚᱱ ᱚᱣᱟᱨ, ᱠᱟᱹᱭᱥᱮ ᱟᱞᱚᱢ ᱠᱷᱚᱱ ᱚᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱤᱭᱟᱹᱨ ᱢᱮ, ᱠᱟᱹᱭᱥᱮ ᱟᱞᱚᱢ ᱠᱷᱚᱱ ᱚᱣᱟᱨ, ᱠᱟᱹᱭᱥᱮ ᱟᱞᱚᱢ ᱠᱷᱚᱱ ᱚᱣᱟᱨᱤᱧ ᱢᱮ᱾ ᱡᱚᱛᱚ ᱠᱚ ᱡᱚᱦᱟᱨ, ᱟᱨ ᱦᱚᱸ ᱢᱤᱫ ᱫᱚᱢᱤᱧ ᱟᱛᱟᱝ ᱫᱟᱨᱟᱢᱮᱫ ᱵᱚᱱᱟ ᱱᱚᱣᱟ ᱛᱮᱦᱮᱧᱟᱜ ᱵᱟᱭᱵᱮᱞ ᱥᱴᱟᱰᱤ ᱨᱮ᱾ ᱟᱫᱚ ᱡᱟᱦᱟᱸᱭ ᱫᱤᱭᱮ ᱡᱟᱦᱟᱸ ᱛᱤᱱᱟᱹᱜ ᱦᱚᱲ ᱜᱮᱯᱮ ᱡᱚᱭᱮᱱ ᱟᱠᱟᱫ ᱛᱟᱵᱚᱱ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱛᱮᱦᱮᱧᱟᱜ ᱱᱚᱣᱟ ᱫᱤᱱ ᱨᱮ ᱟᱵᱚ ᱫᱮᱞᱟ ᱵᱚᱱ ᱠᱚᱭ ᱡᱚᱝ ᱟᱵᱚᱱ ᱟᱨ ᱤᱱᱟᱹ ᱛᱟᱭᱚᱢ ᱞᱟᱦᱟ ᱥᱮᱭᱟᱜ ᱯᱨᱳᱜᱨᱟᱢ ᱥᱮᱫ ᱵᱚᱱ ᱪᱟᱞᱟᱜᱼᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟ ᱯᱨᱚᱵᱷᱩ, ᱟᱞᱮᱭᱟᱜ ᱢᱤᱫ ᱡᱤᱵᱚᱱ ᱞᱟᱹᱜᱤᱫ ᱛᱮ ᱯᱨᱚᱵᱷᱩ, ᱟᱨ ᱯᱨᱚᱵᱷᱩ, ᱥᱟᱨᱦᱟᱣᱮᱫ ᱢᱮ ᱠᱟᱱᱟᱞᱮ ᱟᱞᱮᱨᱮᱱ ᱦᱚᱲ ᱦᱚᱯᱚᱱ ᱠᱚ ᱞᱟᱹᱜᱤᱫ᱾ ᱮᱱᱛᱮ ᱯᱨᱚᱵᱷᱩ, ᱟᱞᱮ ᱫᱚ ᱢᱤᱫᱴᱮᱡ ᱡᱟᱹᱛ ᱮᱢ ᱵᱮᱱᱟᱣ ᱟᱠᱟᱫ ᱞᱮᱭᱟ, ᱟᱨ ᱯᱨᱚᱵᱷᱩ, ᱱᱚᱣᱟ ᱫᱷᱟᱹᱨᱛᱤ ᱨᱮ ᱡᱩᱫᱟᱹ ᱡᱩᱫᱟᱹ ᱡᱟᱭᱜᱟ ᱨᱮᱢ ᱫᱚᱦᱚ ᱟᱠᱟᱫ ᱞᱮᱭᱟ᱾ ᱟᱹᱰᱤ ᱛᱮᱫ ᱠᱩᱥᱤ ᱟᱨ ᱨᱟᱹᱥᱠᱟᱹ ᱱᱚᱣᱟ ᱞᱮ ᱟᱹᱭᱠᱟᱹᱣᱟ᱾ ᱮᱱᱛᱮ ᱯᱨᱚᱵᱷᱩ, ᱟᱞᱮ ᱫᱚ ᱡᱚᱛᱚ ᱡᱟᱹᱛ ᱞᱮᱠᱟ ᱟᱞᱮᱨᱮᱱ ᱡᱟᱹᱛ ᱦᱚᱸ ᱯᱨᱚᱵᱷᱩ ᱟᱢᱮᱢ ᱫᱩᱞᱟᱹᱲ ᱟᱠᱟᱫ ᱞᱮᱭᱟ᱾ ᱦᱟᱞᱟᱝᱠᱤ ᱫᱩᱱᱤᱭᱟᱹ ᱨᱮᱱᱟᱝ ᱱᱤᱭᱚᱢ ᱞᱮᱠᱟᱛᱮ ᱟᱹᱰᱤ ᱩᱛᱟᱹᱨ ᱫᱚ ᱪᱮᱛᱟᱱ ᱟᱨ ᱞᱟᱛᱟᱨ ᱟᱨ ᱟᱭᱢᱟ ᱨᱚᱠᱚᱢ ᱵᱷᱮᱫᱽ ᱵᱷᱟᱣ ᱨᱮᱱᱟᱝ ᱠᱟᱛᱷᱟ ᱢᱮᱱᱟᱜᱼᱟ᱾ ᱢᱮᱱᱠᱷᱟᱱ ᱯᱨᱚᱵᱷᱩ, ᱟᱞᱮ ᱱᱚᱣᱟ ᱯᱟᱹᱛᱭᱟᱹᱣ ᱢᱮᱱᱟᱜ ᱛᱟᱞᱮᱭᱟ, ᱟᱞᱮ ᱢᱤᱢᱤᱫ ᱠᱚ ᱟᱢᱟᱜ ᱩᱨᱜᱟᱹᱱ ᱟᱨ ᱢᱩᱴᱷᱟᱹᱱ ᱨᱮᱢ ᱵᱮᱱᱟᱣ ᱟᱠᱟᱫ ᱞᱮᱭᱟ᱾ ᱟᱫᱚ ᱚᱱᱟ ᱤᱭᱟᱹᱛᱮ ᱱᱤᱛᱚᱜ ᱯᱨᱚᱵᱷᱩ, ᱢᱤᱫ ᱜᱷᱟᱹᱲᱤ ᱚᱠᱟ ᱟᱢᱟᱜ, ᱟᱢ ᱞᱮ ᱥᱟᱨᱦᱟᱣ ᱥᱮᱨᱮᱧ ᱢᱮ, ᱟᱨ ᱟᱢ ᱞᱟᱹᱜᱤᱫ ᱞᱮ ᱥᱟᱨᱦᱟᱣ ᱥᱮᱨᱮᱧ ᱟᱨ ᱟᱢ ᱞᱮ ᱚᱬᱦᱮ ᱢᱮ᱾ ᱯᱨᱚᱵᱷᱩ, ᱟᱞᱮ ᱢᱤᱢᱤᱫ ᱠᱚ ᱥᱚᱸᱜᱮ ᱮᱢ ᱛᱟᱦᱮᱱᱟ᱾ ᱟᱨ ᱛᱤᱱᱟᱹᱜ ᱦᱚᱲ ᱛᱮᱦᱮᱧᱟᱜ ᱯᱨᱳᱜᱨᱟᱢ ᱨᱮ ᱯᱨᱚᱵᱷᱩ, ᱡᱩᱫᱟᱹ ᱡᱩᱫᱟᱹ ᱡᱟᱭᱜᱟ ᱠᱷᱚᱡ ᱠᱚ ᱡᱚᱭᱮᱱᱮᱫ ᱠᱟᱱ, ᱯᱨᱚᱵᱷᱩ, ᱢᱤᱢᱤᱫ ᱠᱚᱣᱟᱜ ᱡᱤᱵᱚᱱ ᱨᱮ ᱟᱢᱟᱜ ᱵᱷᱚᱨ ᱤᱧ ᱠᱷᱚᱡᱚᱜ ᱠᱟᱱᱟ᱾ ᱟᱨ ᱛᱮᱦᱮᱧᱟᱜ ᱚᱠᱟ ᱥᱟᱥᱛᱚᱨ ᱨᱮᱱᱟᱝ ᱠᱟᱛᱷᱟ ᱞᱟᱹᱜᱤᱫ ᱛᱮ ᱯᱨᱚᱵᱷᱩ, ᱵᱚᱭᱦᱟ ᱮᱱᱚᱥ ᱵᱟᱝᱞᱟᱫᱮᱥ ᱠᱷᱚᱡ ᱚᱠᱚᱭ ᱫᱚ ᱥᱟᱥᱛᱚᱨ ᱨᱮᱱᱟᱝ ᱠᱟᱛᱷᱟᱭ ᱟᱹᱜᱩᱭ, ᱯᱨᱚᱵᱷᱩ, ᱩᱱᱤ ᱦᱚᱸ ᱟᱢᱮᱢ ᱞᱟᱲ ᱪᱟᱲᱮᱭᱟ᱾ ᱟᱫᱚ ᱥᱟᱨᱦᱟᱣᱮᱫ ᱢᱮ ᱠᱟᱱᱟᱞᱮ ᱯᱨᱚᱵᱷᱩ, ᱟᱞᱮ ᱢᱤᱢᱤᱫ ᱠᱚ ᱥᱚᱸᱜᱮᱢ ᱛᱟᱦᱮᱱᱟ᱾ ᱟᱨ ᱱᱚᱣᱟ ᱠᱚᱭ ᱡᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱟᱫᱚ ᱫᱮᱞᱟ ᱵᱚᱱ ᱢᱤᱫ ᱜᱷᱟᱹᱲᱤ ᱫᱩᱢᱠᱟ ᱯᱟᱥᱴᱚᱨ ᱡᱚᱱ ᱢᱩᱨᱢᱩ ᱨᱮᱱ ᱫᱚᱞ ᱥᱚᱸᱜᱮ ᱢᱤᱫᱴᱮᱱ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ, ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱱᱟᱢ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱠᱟᱹᱧ ᱠᱷᱚᱡᱚᱜ ᱠᱟᱱᱟ, ᱯᱟᱥᱴᱚᱨ ᱡᱚᱱ ᱢᱩᱨᱢᱩᱣᱟᱜ ᱴᱤᱢ ᱫᱚ ᱵᱟᱝ, ᱱᱚᱣᱟ ᱫᱚ ᱢᱟᱨᱴᱤᱱ ᱦᱟᱸᱥᱫᱟ, ᱢᱟᱨᱴᱤᱱ ᱦᱟᱸᱥᱫᱟ, ᱵᱚᱭᱦᱟ ᱢᱟᱨᱴᱤᱱ ᱦᱟᱸᱥᱫᱟ, ᱡᱟᱦᱟᱸᱭ ᱫᱚ ᱫᱩᱢᱠᱟ ᱨᱮ ᱢᱮᱱᱟᱭ ᱟᱨ ᱢᱤᱫᱴᱮᱡ ᱟᱹᱰᱤ ᱢᱚᱡᱽ ᱢᱤᱭᱩᱡᱤᱥᱤᱭᱟᱱ ᱠᱟᱱᱟᱭ, ᱜᱤᱴᱟᱨᱤᱥᱴ, ᱠᱤᱵᱳᱨᱰᱤᱥᱴ, ᱟᱨ ᱩᱱᱤᱭᱟᱜ ᱫᱚᱞ ᱛᱟᱦᱮᱸ ᱠᱟᱱᱟ᱾ ᱟᱫᱚ ᱢᱟᱨᱴᱤᱱ, ᱟᱹᱰᱤ ᱛᱮᱫ ᱟᱹᱰᱤ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱟᱨᱦᱚᱸ ᱞᱮ ᱟᱥᱚᱜ ᱠᱟᱱᱟ ᱟᱨᱦᱚᱸ ᱵᱟᱹᱲᱛᱤ ᱱᱚᱝᱠᱟᱱ ᱢᱚᱡᱽ ᱢᱚᱡᱽ ᱥᱮᱨᱮᱧ ᱛᱮ ᱟᱞᱮᱢ ᱟᱹᱭᱩᱨ ᱞᱮᱭᱟ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛᱮᱫ ᱠᱟᱹᱱᱟᱹᱧ ᱱᱚᱣᱟ ᱡᱤᱭᱚᱱ ᱥᱮ ᱤᱧᱟᱹᱜ ᱢᱚᱱ᱾ ᱥᱟᱹᱨᱤᱜᱮ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚ ᱡᱚᱛᱚ ᱡᱮᱢᱚᱱ ᱤᱥᱚᱨ ᱵᱟᱵᱟ ᱴᱷᱮᱱ ᱟᱵᱚᱣᱟᱜ ᱢᱚᱱᱮ ᱵᱚᱱ ᱟᱹᱜᱩᱭ, ᱟᱵᱚᱣᱟᱜ ᱡᱤᱭᱚᱱ ᱵᱚᱱ ᱥᱩᱯᱨᱩᱫ, ᱮᱱᱛᱮ ᱩᱱᱤ ᱵᱮᱜᱚᱨ ᱛᱮᱫᱚ ᱟᱵᱚ ᱫᱚᱵᱚᱱ ᱢᱤᱪᱷᱟᱹ ᱜᱮᱭᱟ᱾ ᱟᱫᱚ ᱢᱤᱫ ᱜᱷᱟᱹᱲᱤ ᱥᱟᱥᱛᱚᱨ ᱥᱮᱫ ᱵᱚᱱ ᱪᱟᱞᱟᱜᱼᱟ᱾ ᱟᱵᱚᱨᱮᱱ ᱵᱚᱭᱦᱟ ᱵᱟᱝᱞᱟᱫᱮᱥ ᱠᱷᱚᱱ ᱵᱚᱭᱦᱟ ᱮᱱᱚᱥ ᱟᱵᱚ ᱥᱚᱸᱜᱮ ᱡᱚᱲᱟᱣ ᱢᱮᱱᱟᱭᱟ ᱱᱤᱛᱚᱜ᱾ ᱟᱫᱚ ᱵᱚᱭᱦᱟ ᱮᱱᱚᱥ, ᱟᱢᱟᱜ ᱢᱟᱭᱤᱠ ᱤᱧ ᱢᱤᱭᱩᱴ ᱟᱠᱟᱫ ᱛᱟᱦᱮᱸ ᱠᱟᱱᱟ, ᱯᱟᱥᱮᱡ ᱴᱷᱤᱠ ᱜᱮᱭᱟᱢ ᱟᱱᱢᱤᱭᱩᱴ ᱟᱠᱟᱫᱟ᱾ ᱟᱫᱚ ᱟᱹᱰᱤ ᱛᱮᱫ ᱟᱹᱰᱤ ᱟᱭᱢᱟ ᱥᱟᱨᱦᱟᱣ᱾ ᱛᱤᱦᱤᱧ ᱱᱤᱛ ᱥᱚᱢᱚᱭ ᱱᱚᱰᱮᱢ ᱡᱚᱭᱮᱱ ᱟᱠᱟᱫᱟ ᱚᱱᱞᱟᱭᱤᱱ ᱡᱩᱢ ᱦᱚᱛᱮ ᱛᱮ, ᱟᱨ ᱤᱧ ᱵᱟᱰᱟᱭ ᱠᱮᱫᱟ ᱟᱢᱟᱜ ᱤᱱᱴᱟᱨᱱᱮᱴ ᱛᱷᱚᱲᱟ ᱯᱟᱥᱮᱡ ᱡᱟᱦᱟᱱ ᱚᱥᱩᱵᱤᱫᱷᱟ ᱧᱚᱜ ᱢᱮᱱᱟᱜᱼᱟ᱾ ᱟᱫᱚ ᱠᱚᱭ ᱡᱚᱝ ᱨᱮᱵᱚᱱ ᱛᱟᱦᱮᱱᱟ, ᱡᱮᱢᱚᱱ ᱢᱚᱡᱽ ᱛᱮ ᱡᱚᱛᱚ ᱯᱨᱳᱜᱨᱟᱢ ᱯᱩᱨᱟᱹᱣ ᱫᱟᱲᱮᱭᱟᱜ᱾ ᱟᱫᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱛᱮᱦᱮᱧ ᱱᱚᱣᱟ ᱥᱚᱢᱚᱭ ᱚᱠᱟᱢ ᱮᱢ ᱟᱠᱟᱱ ᱞᱟᱹᱜᱤᱫ ᱤᱭᱟᱹᱛᱮ, ᱟᱨ ᱥᱟᱥᱛᱚᱨ ᱨᱮᱱᱟᱝ ᱠᱟᱛᱷᱟ ᱥᱮᱫ ᱟᱢ ᱞᱟᱦᱟ ᱥᱮᱫ ᱮᱢ ᱟᱹᱭᱩᱨ ᱵᱚᱱᱟ᱾ ᱟᱫᱚ ᱱᱤᱛᱚᱜ ᱱᱚᱣᱟ ᱥᱚᱢᱚᱭ ᱟᱢᱤᱧ ᱡᱤᱢᱟᱹᱣᱟᱢ ᱠᱟᱱᱟ᱾ ᱢᱟᱱᱚᱛᱟᱱ ᱥᱩᱥᱤᱛ ᱫᱟ, ᱟᱨ ᱚᱠᱚᱭ ᱠᱚ ᱛᱮᱦᱮᱧ ᱱᱚᱣᱟ ᱤᱭᱩᱴᱤᱭᱩᱵ ᱪᱮᱱᱮᱞ ᱨᱮᱯᱮ ᱡᱚᱭᱮᱱ ᱠᱟᱜ, ᱡᱚᱲᱟᱣ ᱟᱠᱟᱱ, ᱵᱟᱝᱞᱟᱫᱮᱥ ᱠᱷᱚᱱ, ᱤᱱᱰᱤᱭᱟ ᱠᱷᱚᱱ, ᱱᱮᱯᱟᱞ ᱠᱷᱚᱱ, ᱯᱨᱚᱵᱷᱩᱣᱟᱜ ᱜᱮ ᱥᱟᱨᱦᱟᱣ ᱦᱩᱭ ᱠᱚᱜ ᱛᱟᱭ ᱢᱟ᱾ ᱛᱮᱦᱮᱧ ᱟᱵᱚ ᱵᱚᱱ ᱡᱚᱲᱟᱣ ᱟᱠᱟᱱᱟ ᱡᱟᱭᱜᱟ ᱠᱷᱚᱱ ᱮᱠᱮᱱ ᱠᱷᱟᱹᱛᱤᱨ ᱛᱮ ᱟᱥᱤᱧ ᱮᱫᱟ ᱡᱚᱛᱚ ᱠᱚ ᱢᱚᱡᱽ ᱟᱨ ᱱᱟᱯᱟᱭ ᱢᱮᱱᱟᱜ ᱯᱮᱭᱟ ᱯᱨᱚᱵᱷᱩᱣᱟᱜ ᱫᱟᱭᱟ, ᱫᱩᱞᱟᱹᱲ ᱟᱨ ᱵᱷᱚᱨ ᱛᱮ᱾ ᱟᱭᱢᱟ ᱥᱟᱨᱦᱟᱣ ᱯᱨᱚᱵᱷᱩᱧ ᱮᱢᱟᱭ ᱠᱟᱱᱟ, ᱤᱧ ᱦᱚᱸ ᱢᱚᱡᱽ ᱟᱨ ᱤᱧᱟᱹᱜ ᱜᱷᱟᱨᱚᱸᱡᱽ ᱨᱮᱱ ᱦᱚᱸᱭ ᱫᱚᱦᱚ ᱟᱠᱟᱫ ᱞᱮᱭᱟ ᱱᱚᱣᱟ ᱢᱩᱥᱠᱤᱞ ᱚᱠᱛᱮ ᱨᱮ᱾ ᱥᱟᱹᱨᱤᱜᱮ ᱟᱹᱰᱤ ᱢᱩᱥᱠᱤᱞ ᱢᱤᱫᱴᱮᱱ ᱚᱠᱛᱮ ᱨᱮ ᱢᱮᱱᱟᱜ ᱵᱚᱱᱟ᱾ ᱵᱟᱝᱞᱟ ᱫᱤᱥᱚᱢ ᱨᱮᱫᱚ ᱱᱤᱛᱚᱜ ᱫᱚ, ᱟᱞᱮ ᱱᱚᱣᱟ ᱵᱟᱝᱞᱟ ᱫᱤᱥᱚᱢ ᱨᱮᱫᱚ ᱱᱤᱛᱚᱜ ᱱᱚᱣᱟ ᱵᱷᱟᱭᱨᱟᱥ ᱫᱚ ᱟᱨᱦᱚᱸ ᱰᱷᱮᱨ ᱪᱟᱞᱟᱜ ᱠᱟᱱᱟ᱾ ᱢᱮᱱᱠᱷᱟᱱ ᱦᱚᱲ ᱠᱚᱫᱚ ᱵᱟᱠᱚ, ᱟᱭᱢᱟ ᱡᱟᱭᱜᱟ ᱨᱮᱫᱚ ᱱᱚᱣᱟ ᱞᱚᱠᱰᱟᱣᱩᱱ ᱫᱚ ᱛᱷᱚᱲᱟ ᱠᱚ ᱞᱩᱡᱽ ᱟᱠᱟᱫᱟ᱾ ᱟᱨ ᱚᱱᱟᱛᱮ ᱟᱨᱦᱚᱸ ᱟᱹᱰᱤ ᱵᱚᱛᱚᱨ ᱫᱚ ᱢᱮᱱᱟᱜᱼᱟ ᱱᱚᱣᱟ ᱯᱟᱥᱱᱟᱣ ᱨᱮᱭᱟᱜ, ᱟᱨ ᱯᱟᱥᱱᱟᱜ ᱠᱟᱱᱟ᱾ ᱟᱹᱰᱤ ᱡᱟᱹᱥᱛᱤ ᱵᱚᱱ ᱠᱚᱭᱮᱜ ᱠᱟᱱᱟ ᱟᱨ ᱵᱚᱱ ᱡᱟᱢᱲᱟ ᱠᱟᱱᱟ ᱯᱨᱚᱵᱷᱩ ᱨᱮ᱾ ᱟᱵᱚ ᱚᱠᱚᱭ ᱫᱚ ᱩᱱᱤ ᱨᱮᱵᱚᱱ ᱵᱷᱚᱨᱥᱟᱜ ᱠᱟᱱ ᱥᱮᱵᱚᱱ ᱡᱤᱢᱟᱹᱣ ᱟᱠᱟᱱ ᱚᱠᱚᱭ ᱨᱮ, ᱩᱱᱤᱜᱮ ᱟᱵᱚᱭ ᱨᱩᱠᱷᱤᱭᱟᱹ ᱵᱚᱱᱟ ᱱᱚᱣᱟ ᱢᱩᱥᱠᱤᱞ ᱚᱠᱛᱮ ᱯᱟᱨᱚᱢ ᱨᱮᱭᱟᱜ᱾ ᱤᱧ ᱫᱤᱥᱟᱹ ᱦᱮᱡ ᱟᱹᱫᱤᱧᱟ ᱢᱤᱫᱴᱮᱱ ᱦᱚᱭ ᱫᱟᱜ ᱨᱮᱭᱟᱜ ᱵᱤᱥᱚᱭ᱾ ᱵᱚᱱ ᱵᱟᱲᱟᱭᱟ, ᱜᱟᱝᱜᱟ ᱨᱮᱫᱚ ᱱᱤᱛᱚᱜ ᱫᱚ ᱢᱤᱫᱴᱮᱱ ᱱᱤᱢᱱᱚ ᱪᱟᱯ ᱫᱚ ᱦᱩᱭᱩᱜ ᱠᱟᱱᱟ ᱟᱨ ᱢᱤᱫᱴᱮᱱ ᱦᱚᱭ ᱫᱟᱜ ᱫᱚ ᱦᱤᱡᱩᱜ ᱠᱟᱱᱟ, ᱟᱹᱰᱤ ᱞᱟᱹᱴᱩ ᱵᱷᱟᱨᱰᱩ ᱦᱚᱭ ᱫᱟᱜ ᱫᱚ ᱦᱤᱡᱩᱜ ᱠᱟᱱᱟ᱾ ᱦᱩᱭ ᱫᱟᱲᱮᱭᱟᱜᱼᱟ ᱛᱮᱦᱮᱧ ᱧᱤᱫᱟᱹ ᱫᱚ ᱵᱟᱝᱞᱟ ᱫᱤᱥᱚᱢᱮ ᱨᱮ ᱵᱚᱞᱚᱜᱼᱟ, ᱤᱱᱰᱤᱭᱟ ᱦᱚᱸ, ᱟᱨ ᱱᱚᱣᱟ ᱪᱮᱛᱟᱱ ᱛᱮᱫᱚ ᱯᱟᱨᱚᱢ ᱪᱟᱞᱟᱜᱼᱟ᱾ ᱟᱭᱢᱟ ᱠᱷᱚᱭ ᱠᱷᱚᱛᱤ ᱫᱚᱠᱚ ᱦᱩᱫᱤᱥᱮᱫ ᱠᱟᱱᱟ, ᱟᱭᱢᱟ ᱠᱷᱚᱛᱤ ᱫᱚ ᱦᱩᱭᱩᱜᱼᱟ, ᱟᱭᱢᱟ ᱢᱩᱥᱠᱤᱞ ᱫᱚ ᱦᱩᱭ ᱫᱟᱲᱮᱭᱟᱜᱼᱟ, ᱦᱩᱭᱩᱜᱼᱟ᱾ ᱟᱨ ᱚᱠᱟᱴᱟᱜ ᱤᱧ ᱞᱟᱹᱭᱫᱟ ᱡᱮ, ᱟᱨ ᱩᱱᱤ ᱦᱚᱸ ᱜᱟᱝᱜᱟᱭ ᱯᱟᱨᱚᱢᱚᱜ ᱠᱟᱱ ᱛᱟᱦᱮᱱᱟ ᱟᱨ ᱟᱪᱠᱟ ᱜᱮ ᱦᱚᱭ ᱫᱟᱜ ᱦᱮᱡ ᱮᱱᱟ ᱟᱨ ᱪᱮᱞᱟ ᱠᱚᱫᱚ ᱟᱹᱰᱤ ᱟᱸᱴ ᱠᱚ ᱵᱚᱛᱚᱨ ᱮᱱᱟ᱾ ᱟᱨ ᱡᱤᱥᱩ ᱢᱟᱹᱥᱤ ᱩᱱᱤ ᱫᱚᱭ ᱡᱟᱹᱯᱤᱫ ᱠᱟᱜ ᱛᱟᱦᱮᱱᱟ ᱚᱱᱟ ᱱᱟᱹᱣᱠᱟᱹ ᱨᱮ᱾ ᱟᱨ ᱠᱚ ᱵᱮᱨᱮᱫ ᱠᱮᱫᱮᱭᱟ, "ᱦᱤᱱᱫᱟ ᱯᱨᱚᱵᱷᱩ, ᱦᱤᱱᱫᱟ ᱯᱨᱚᱵᱷᱩ, ᱟᱢ ᱫᱚᱢ ᱡᱟᱹᱯᱤᱫ ᱡᱚᱝᱚᱜ ᱠᱟᱱᱟ ᱟᱨ ᱟᱞᱮ ᱫᱚᱞᱮ ᱩᱱᱩᱢᱚᱜ ᱠᱟᱱᱟ, ᱢᱟ ᱵᱟᱧᱪᱟᱣ ᱞᱮᱢ᱾" ᱟᱨ ᱩᱱ ᱡᱚᱠᱷᱮᱡ ᱩᱱᱤ ᱫᱚ ᱢᱮᱛᱟᱜ ᱠᱚᱣᱟᱭ, "ᱮ ᱱᱟᱥᱮ ᱯᱟᱹᱛᱭᱟᱹᱣ ᱠᱚ, ᱥᱮ ᱪᱮᱫᱟᱜ ᱩᱱᱟᱹᱜ ᱫᱚᱯᱮ ᱵᱚᱛᱚᱨᱚᱜ ᱠᱟᱱᱟ?" ᱟᱨ ᱩᱱᱤ ᱫᱚ ᱦᱚᱭ ᱫᱟᱜ ᱮ ᱫᱷᱚᱢᱠᱟᱣ ᱠᱮᱫᱟ ᱟᱨ ᱚᱱᱟ ᱫᱚᱭ ᱛᱷᱤᱨ ᱠᱮᱫᱟ᱾ ᱟᱹᱰᱤ ᱦᱟᱦᱟᱲᱟᱭᱮᱱᱟ ᱠᱚ ᱟᱡ ᱨᱮᱱ ᱪᱮᱞᱟ ᱠᱚ, ᱡᱮ ᱪᱤᱠᱟᱛᱮ ᱱᱚᱣᱟ ᱯᱟᱣᱟᱨ ᱫᱚ ᱩᱱᱤᱭᱟᱜ ᱫᱚ ᱛᱟᱦᱮᱸ ᱠᱟᱱᱟ᱾ ᱦᱚᱭ ᱫᱟᱜ ᱦᱚᱸ ᱩᱱᱤᱭᱟᱜ ᱟᱹᱰᱤ ᱡᱩᱫᱟᱹ ᱢᱤᱫᱴᱮᱱ ᱯᱟᱣᱟᱨ, ᱚᱠᱟᱴᱟᱜ ᱫᱚ ᱥᱩᱯᱟᱨ ᱱᱮᱪᱟᱨᱟᱞ ᱯᱟᱣᱟᱨ ᱢᱤᱫᱴᱮᱱ, ᱚᱠᱟ ᱫᱚ ᱟᱵᱚᱨᱮᱱ ᱵᱟᱵᱟᱧᱪᱮ ᱯᱨᱚᱵᱷᱩ ᱡᱤᱥᱩ ᱢᱟᱹᱥᱤᱭᱟᱜ ᱚᱱᱟ ᱢᱮᱱᱟᱜ ᱛᱟᱭᱟ᱾ ᱟᱨ ᱵᱚᱱ ᱵᱟᱲᱟᱭᱟ ᱮᱱᱛᱮ ᱟᱡ ᱦᱚᱸᱭ ᱢᱮᱱ ᱠᱟᱫᱟ, ᱥᱮᱨᱢᱟ ᱟᱨ ᱚᱛ ᱨᱮᱭᱟᱜ ᱡᱚᱛᱚ ᱮᱠᱛᱤᱨ ᱫᱚ ᱩᱱᱤ ᱨᱮ ᱮᱢ ᱟᱠᱟᱱᱟ᱾ ᱟᱨ ᱩᱱᱤ ᱫᱚ ᱡᱚᱛᱚᱣᱟᱜ, ᱩᱱᱤ ᱴᱷᱮᱱ ᱫᱚ ᱡᱚᱛᱚ ᱞᱮᱠᱟᱱ ᱫᱟᱲᱮ ᱥᱮ ᱯᱟᱣᱟᱨ ᱫᱚ ᱢᱮᱱᱟᱜ ᱛᱟᱭᱟ᱾ ᱟᱨ ᱠᱟᱹᱴᱤᱡ ᱜᱮ ᱱᱤᱭᱟᱹ ᱚᱠᱛᱮ ᱨᱮ ᱟᱨᱦᱚᱸ ᱵᱚᱱ ᱡᱚᱭᱮᱱ ᱠᱟᱫᱟ, ᱟᱨᱦᱚᱸ ᱟᱭᱢᱟ ᱡᱚᱦᱟᱨ, ᱫᱩᱞᱟᱹᱲ ᱡᱚᱦᱟᱨ, ᱢᱟᱱᱚᱛ ᱡᱚᱦᱟᱨ ᱤᱧ ᱮᱢᱟᱵᱚᱱ ᱠᱟᱱ ᱠᱷᱚᱱ ᱱᱚᱣᱟ ᱤᱭᱩᱴᱤᱭᱩᱵ, ᱱᱚᱣᱟ ᱯᱞᱟᱴᱯᱷᱚᱨᱢ ᱨᱮᱵᱚᱱ ᱦᱮᱡ ᱫᱟᱲᱮ ᱠᱟᱫᱟ ᱟᱨ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱵᱚᱱ ᱥᱮᱞᱮᱫ ᱠᱟᱱᱟ, ᱟᱸᱡᱚᱢ ᱫᱟᱵᱚᱱ᱾ ᱟᱹᱰᱤ ᱥᱩᱨ ᱫᱤᱱ ᱜᱮ ᱱᱚᱣᱟ ᱫᱚ ᱮᱦᱚᱵ ᱟᱠᱟᱱᱟ᱾ ᱟᱭᱢᱟ ᱥᱟᱨᱦᱟᱣ ᱤᱧ ᱮᱢᱟᱭ ᱠᱟᱱᱟ ᱢᱟᱱᱚᱛᱟᱱ ᱥᱩᱥᱤᱞ ᱫᱟ᱾ ᱮᱱᱛᱮ ᱟᱹᱰᱤ ᱟᱸᱴ ᱦᱚᱲ ᱦᱚᱯᱚᱱ ᱠᱚ ᱞᱟᱹᱜᱤᱫ ᱩᱱᱤᱭᱟᱜ ᱢᱤᱫᱴᱮᱱ ᱜᱟᱜᱚᱡᱽ ᱫᱚ ᱢᱮᱱᱟᱜ ᱛᱟᱭᱟ᱾ ᱟᱨ ᱵᱚᱱ ᱡᱚᱲᱟᱣ ᱫᱟᱲᱮ ᱠᱟᱫᱟ, ᱤᱧ ᱢᱮᱱᱟ ᱡᱮ ᱩᱱᱤᱭᱟᱜ ᱜᱚᱲᱚ ᱟᱨᱦᱚᱸ ᱟᱭᱢᱟ ᱵᱚᱭᱦᱟ ᱠᱚ ᱤᱱᱰᱤᱭᱟ ᱠᱚᱨᱮᱱ, ᱟᱨ ᱱᱚᱝᱠᱟᱛᱮ ᱵᱚᱱ ᱡᱚᱲᱟᱣ ᱫᱟᱲᱮ ᱠᱟᱫᱟ ᱱᱚᱣᱟ᱾ ᱱᱤᱛᱚᱜ ᱫᱚ ᱤᱧ ᱫᱚ ᱤᱱᱰᱤᱭᱟ ᱨᱤᱧ ᱵᱚᱞᱚ ᱟᱠᱟᱱᱟ ᱯᱟᱥᱯᱳᱨᱴ ᱪᱷᱟᱲᱟ᱾ ᱥᱩᱥᱤᱞ ᱫᱟᱣᱟᱜ ᱴᱮᱠᱱᱳᱞᱚᱡᱤ ᱨᱮᱭᱟᱜ ᱜᱚᱲᱚ ᱛᱮ ᱜᱚᱴᱟ ᱡᱟᱭᱜᱟ ᱨᱮ ᱱᱤᱛᱚᱜ ᱫᱚ ᱤᱧ ᱦᱚᱸᱯᱮ ᱧᱮᱞᱤᱧ ᱠᱟᱱᱟ ᱥᱮ ᱯᱨᱚᱵᱷᱩᱣᱟᱜ ᱠᱟᱛᱷᱟ ᱯᱮ ᱟᱸᱡᱚᱢᱟ᱾ ᱥᱟᱹᱨᱤᱜᱮ ᱟᱹᱰᱤ ᱦᱟᱦᱟᱲᱟ᱾ ᱟᱨ ᱡᱚᱛᱚ ᱜᱮ ᱟᱹᱠᱤᱞ ᱠᱷᱟᱹᱛᱤᱨ ᱛᱮ ᱛᱤᱦᱤᱧ ᱱᱚᱣᱟ ᱫᱚ ᱦᱩᱭ ᱟᱠᱟᱱᱟ᱾ ᱟᱨ ᱱᱚᱣᱟ ᱪᱮᱱᱮᱞ ᱵᱚᱱ ᱟᱸᱡᱚᱢ ᱠᱟᱫᱟ ᱞᱟᱦᱟ ᱨᱮᱦᱚᱸ, ᱢᱟᱱᱚᱛᱟᱱ ᱥᱩᱥᱤᱞ ᱫᱟᱭ ᱢᱮᱱ ᱠᱟᱫᱟ, ᱱᱚᱣᱟ ᱫᱚ ᱚᱱᱠᱟᱱ ᱢᱤᱫᱴᱮᱱ ᱪᱮᱱᱮᱞ ᱫᱚ ᱵᱟᱝ ᱠᱟᱱᱟ᱾ ᱱᱚᱰᱮ ᱫᱚ ᱮᱠᱮᱱ ᱪᱮᱫ ᱤᱧ ᱢᱮᱱᱟ, ᱨᱟᱹᱥᱠᱟᱹ ᱡᱚᱝ ᱦᱩᱭᱩᱜᱼᱟ᱾ ᱛᱷᱚᱲᱟ ᱥᱮᱨᱮᱧ ᱤᱧ ᱟᱸᱡᱚᱢᱟ, ᱟᱹᱰᱤ ᱢᱚᱡᱽ ᱤᱧ ᱵᱩᱡᱷᱟᱹᱣᱟ᱾ ᱱᱚᱝᱠᱟᱱᱟᱜ ᱪᱮᱱᱮᱞ ᱫᱚ ᱵᱟᱝ ᱠᱟᱱᱟ, ᱥᱮ ᱱᱚᱝᱠᱟᱱᱟᱜ ᱢᱤᱫᱴᱮᱱ ᱯᱞᱟᱴᱯᱷᱚᱨᱢ ᱫᱚ ᱵᱟᱝ ᱠᱟᱱᱟ᱾ ᱪᱟᱞᱟᱣᱮᱱ ᱥᱩᱠᱩᱞᱵᱟᱨ ᱦᱚᱸ ᱟᱞᱮ ᱫᱚ ᱱᱚᱣᱟ ᱡᱩᱢ ᱢᱤᱴᱤᱝ ᱨᱮ ᱟᱨ ᱟᱭᱢᱟ ᱫᱚᱞᱮ ᱜᱟᱞᱢᱟᱨᱟᱣ ᱠᱮᱫᱟ, ᱪᱤᱠᱟᱛᱮ ᱟᱨᱦᱚᱸ ᱢᱚᱡᱽ ᱱᱚᱣᱟ ᱯᱞᱟᱴᱯᱷᱚᱨᱢ ᱵᱚᱱ ᱞᱟᱦᱟ ᱤᱫᱤ ᱫᱟᱲᱮᱭᱟᱜᱼᱟ, ᱥᱮ ᱪᱤᱠᱟᱛᱮ ᱟᱨᱦᱚᱸ ᱢᱚᱡᱽ ᱦᱩᱭ ᱠᱚᱜᱼᱟ᱾ ᱟᱨ ᱟᱭᱢᱟ ᱞᱮᱠᱟᱱᱟᱜ ᱥᱚᱞᱦᱟ, ᱟᱭᱢᱟ ᱞᱮᱠᱟᱱᱟᱜ ᱠᱟᱛᱷᱟ ᱠᱚᱫᱚ ᱨᱚᱲ ᱦᱩᱭᱱᱟ, ᱜᱟᱞᱢᱟᱨᱟᱣ ᱦᱩᱭᱱᱟ᱾ ᱟᱨ ᱟᱥᱚᱞ ᱡᱚᱥ ᱫᱚ ᱱᱚᱣᱟ ᱛᱟᱦᱮᱸ ᱠᱟᱱᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱪᱤᱠᱟᱛᱮ ᱦᱩᱭ ᱫᱟᱲᱮᱭᱟᱜᱼᱟ ᱟᱵᱚᱣᱟᱜ ᱱᱚᱣᱟ ᱫᱷᱟᱹᱨᱛᱤ ᱨᱮ, ᱱᱚᱣᱟ ᱫᱚ ᱟᱥᱚᱞ ᱢᱤᱫᱴᱮᱱ ᱢᱚᱛᱞᱚᱵ ᱥᱮ ᱡᱚᱥ ᱫᱚ ᱛᱟᱦᱮᱸ ᱠᱟᱱᱟ᱾ ᱥᱮ ᱱᱚᱣᱟ ᱡᱚᱥ ᱜᱮ ᱱᱚᱣᱟ ᱯᱞᱟᱴᱯᱷᱚᱨᱢ ᱫᱚ ᱵᱟᱸᱫᱷᱟᱣ ᱠᱟᱱᱟ ᱥᱮ ᱞᱟᱦᱟ ᱪᱟᱞᱟᱜ ᱠᱟᱱᱟ᱾ ᱪᱤᱠᱟᱛᱮ ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱯᱩᱱᱭᱟ S ᱨᱮᱭᱟᱜ ᱠᱟᱛᱷᱟ ᱫᱚ ᱱᱚᱰᱮ ᱢᱮᱱᱚᱜᱚᱜ ᱠᱟᱱᱟ ᱥᱮ ᱨᱚᱲ ᱦᱩᱭ ᱠᱟᱱᱟ᱾ ᱯᱩᱱᱭᱟ S, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱫᱚ ᱟᱭᱢᱟ ᱞᱮᱠᱟᱱᱟᱜ ᱠᱩᱠᱞᱤ ᱦᱤᱡᱩᱜᱼᱟ ᱠᱷᱟᱹᱴᱤ ᱜᱮ, ᱪᱮᱫ ᱤᱧ ᱫᱚ ᱵᱟᱹᱧ ᱥᱟᱹᱫᱷᱤᱱᱟ? ᱵᱟᱵᱚᱱ ᱥᱟᱹᱫᱷᱤᱱᱟ? ᱥᱟᱹᱫᱷᱤᱱ ᱜᱮᱪᱚ ᱵᱚᱱ᱾ ᱟᱨᱦᱚᱸ ᱪᱮᱫ ᱥᱟᱹᱫᱷᱤᱱ? ᱟᱨ ᱤᱧ ᱫᱚ ᱢᱤᱫᱴᱮᱱ, ᱧᱮᱞ ᱟᱵᱚᱱ ᱛᱮᱦᱮᱧ ᱢᱤᱫ ᱜᱷᱟᱹᱲᱤ ᱛᱟᱭᱱᱚᱢ ᱜᱮ ᱚᱱᱟ ᱠᱚ ᱥᱞᱟᱭᱤᱰ ᱨᱮ, ᱟᱨ ᱢᱤᱫ ᱡᱟᱭᱜᱟ ᱨᱮ ᱚᱱᱟ ᱫᱚ ᱢᱮᱱᱟᱜᱼᱟ᱾ ᱚᱱᱟ ᱫᱚ ᱤᱧ ᱱᱮᱦᱚᱨᱟᱭ ᱠᱟᱱᱟ ᱥᱩᱥᱤᱞ ᱫᱟ ᱢᱟᱱᱚᱛᱟᱱ, ᱢᱤᱫᱴᱮᱱ ᱥᱞᱟᱭᱤᱰ ᱨᱮ ᱱᱚᱣᱟᱧ ᱩᱫᱩᱜ ᱟᱵᱚᱱᱟ᱾ ᱞᱩᱠ ᱮ ᱚᱞ ᱠᱟᱜ ᱛᱮᱥᱟᱨ ᱱᱟᱢᱵᱟᱨ ᱥᱞᱟᱭᱤᱰ ᱨᱮᱵᱚᱱ ᱧᱮᱞ ᱫᱟᱲᱮ ᱠᱮᱭᱟ᱾ ᱤᱧ ᱱᱮᱦᱚᱨᱟᱭ ᱠᱟᱱᱟ, ᱞᱩᱠ ᱮ ᱚᱞ ᱠᱟᱜ ᱵᱷᱟᱹᱜᱤ ᱥᱚᱢᱵᱟᱫ, ᱯᱩᱱᱟᱜ ᱦᱟᱹᱴᱤᱧ, 88 ᱠᱟᱹᱞᱤ ᱨᱮ᱾ ᱟᱨ ᱱᱚᱰᱮ ᱫᱚ ᱚᱞ ᱢᱮᱱᱟᱜᱼᱟ, ᱯᱨᱚᱵᱷᱩ ᱨᱮᱱ ᱡᱤᱣᱤ ᱫᱚᱭ ᱫᱮᱡ ᱟᱠᱟᱣᱫᱤᱧᱟ, ᱮᱱᱛᱮ ᱩᱱᱤ ᱫᱚ ᱤᱧᱮ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱤᱧ ᱯᱨᱚᱪᱟᱨ ᱟᱠᱚ, ᱟᱨ ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱲᱟᱭ ᱦᱚᱪᱚ ᱠᱚ ᱞᱟᱹᱜᱤᱫ ᱩᱱᱤ ᱫᱚᱭ ᱠᱩᱞ ᱟᱠᱟᱫᱤᱧᱟ, ᱟᱨ ᱠᱷᱮᱫ ᱚᱪᱚᱜ ᱠᱟᱱ ᱠᱚ ᱞᱟᱹᱜᱤᱫ ᱪᱷᱟᱰᱟᱣ ᱠᱚ ᱞᱟᱹᱜᱤᱫ ᱮ ᱠᱩᱞ ᱟᱠᱟᱫᱤᱧᱟ᱾ ᱡᱩᱫᱤ ᱱᱚᱣᱟ ᱵᱟᱭᱵᱮᱞ ᱨᱮᱭᱟᱜ ᱱᱚᱣᱟ ᱠᱟᱛᱷᱟ ᱠᱚ ᱛᱷᱚᱲᱟ ᱵᱚᱱ ᱜᱩᱱᱟᱹᱱ ᱞᱮᱱᱠᱷᱟᱱ, ᱛᱷᱚᱲᱟ ᱠᱷᱟᱹᱱᱫᱽᱨᱤ ᱵᱚᱱ, ᱪᱮᱫ ᱠᱟᱱᱟ ᱢᱩᱥᱠᱤᱞᱟᱜ ᱫᱚ ᱟᱵᱚᱣᱟᱜ ᱥᱟᱱᱛᱟᱞ ᱥᱚᱢᱟᱡᱽ ᱨᱮᱫᱚ ᱢᱮᱱᱟᱜᱼᱟ? ᱱᱚᱰᱮ ᱢᱤᱫ ᱡᱟᱭᱜᱟ ᱨᱮ ᱢᱮᱱᱫᱟ, ᱠᱟᱬᱟ ᱠᱚ ᱧᱮᱧᱮᱞᱤᱧ ᱦᱮᱡ ᱟᱠᱟᱱᱟ, ᱠᱟᱬᱟ ᱠᱚ ᱡᱮᱢᱚᱱ ᱠᱚ ᱧᱮᱞ ᱫᱟᱲᱮᱭᱟᱜ᱾ ᱟᱨ ᱡᱤᱥᱩ ᱢᱟᱹᱥᱤ ᱫᱚ ᱠᱟᱬᱟ ᱦᱚᱲ ᱦᱚᱸᱭ ᱵᱩᱜᱤ ᱟᱠᱟᱫ ᱠᱚᱣᱟ᱾ ᱠᱷᱟᱹᱴᱤ ᱜᱮ ᱱᱚᱣᱟ ᱠᱟᱛᱷᱟ ᱛᱮᱫᱚ ᱩᱱᱤ ᱫᱚ ᱚᱱᱟ ᱯᱷᱤᱡᱤᱠᱮᱞ, ᱚᱱᱟ ᱦᱚᱲᱢᱚ ᱥᱮᱫ ᱞᱮᱠᱟᱛᱮ ᱚᱠᱚᱭ ᱠᱟᱬᱟ, ᱚᱱᱟ ᱠᱟᱛᱷᱟ ᱨᱮᱭᱟᱜ ᱠᱟᱛᱷᱟ ᱫᱚ ᱵᱟᱭ ᱢᱮᱱ ᱠᱟᱫᱟ, ᱢᱮᱱᱠᱷᱟᱱ ᱟᱛᱢᱟ ᱥᱮᱱᱟᱜ᱾ ᱵᱚᱱ ᱪᱟᱞᱟᱜᱼᱟ ᱚᱱᱟ ᱥᱞᱟᱭᱤᱰ ᱨᱮ᱾ ᱯᱟᱹᱦᱤᱞ ᱚᱠᱟᱴᱟᱜ ᱛᱮᱦᱮᱧ ᱫᱚ ᱤᱧ ᱦᱩᱫᱤᱥ ᱠᱮᱫᱟ ᱡᱮ ᱟᱵᱚ ᱢᱤᱫᱴᱮᱱ ᱡᱚᱥ, ᱢᱤᱫᱴᱮᱱ ᱠᱟᱛᱷᱟ ᱪᱮᱛᱟᱱ ᱨᱮ ᱛᱷᱚᱲᱟ ᱵᱚᱱ ᱜᱩᱱᱟᱹᱱᱚᱜᱼᱟ, ᱟᱨ ᱚᱱᱟ ᱫᱚ ᱛᱩᱨᱩᱭᱟᱜ ᱞᱤᱯᱤ᱾ ᱯᱟᱹᱦᱤᱞ ᱥᱞᱟᱭᱤᱰ ᱨᱮ ᱱᱚᱣᱟ ᱫᱚᱵᱚᱱ ᱧᱟᱢᱟ᱾ ᱤᱧ ᱱᱮᱦᱚᱨᱟᱭ ᱠᱟᱱᱟ ᱢᱟᱱᱚᱛᱟᱱ ᱥᱩᱥᱤᱞ ᱫᱟ, ᱡᱚᱦᱚᱱᱮ ᱚᱞ ᱠᱟᱜ ᱵᱷᱟᱹᱜᱤ ᱥᱚᱢᱵᱟᱫ 3 ᱦᱟᱹᱴᱤᱧ 6 ᱠᱟᱹᱞᱤ᱾ ᱟᱨ ᱱᱚᱣᱟ ᱫᱚ ᱱᱚᱝᱠᱟ ᱚᱞ ᱢᱮᱱᱟᱜᱼᱟ, ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱟᱨ ᱡᱤᱣᱤ ᱠᱷᱚᱱ ᱡᱟᱱᱟᱢᱤᱡ ᱫᱚ ᱡᱤᱣᱤ ᱜᱮ᱾ ᱱᱚᱣᱟ ᱡᱚᱦᱚᱱ ᱵᱷᱟᱹᱜᱤ ᱥᱚᱢᱵᱟᱫ ᱫᱚ ᱯᱩᱱᱟᱜ, ᱢᱟᱛᱷᱟᱭ, ᱢᱟᱨᱠ, ᱞᱩᱠ ᱟᱨ ᱡᱚᱦᱚᱱ᱾ ᱡᱚᱦᱚᱱᱟᱜ ᱠᱟᱛᱷᱟ ᱠᱚᱫᱚ ᱟᱹᱰᱤ ᱪᱮᱛᱟᱱ ᱞᱮᱵᱮᱞ ᱨᱮᱭᱟᱜ ᱠᱟᱛᱷᱟ ᱵᱟᱛᱨᱟ ᱠᱚ ᱠᱟᱱᱟ᱾ ᱟᱨ ᱱᱚᱰᱮ ᱫᱚ ᱡᱩᱫᱤ ᱵᱚᱱ ᱯᱟᱲᱦᱟᱣ ᱟᱹᱜᱩ ᱞᱮᱠᱷᱟᱡ ᱢᱟᱛᱷᱟᱭ ᱠᱷᱚᱡ ᱵᱚᱱ ᱧᱮᱞᱟ ᱟᱭᱢᱟ ᱦᱟᱦᱟᱲᱟ ᱠᱟᱹᱢᱤ ᱠᱚ ᱨᱮᱭᱟᱜ ᱞᱤᱥᱴ ᱫᱚ ᱢᱮᱱᱟᱜᱼᱟ, ᱥᱮ ᱟᱭᱢᱟ ᱦᱟᱦᱟᱲᱟ ᱠᱚ ᱚᱠᱟ ᱠᱚ ᱡᱤᱥᱩ ᱢᱟᱹᱥᱤ ᱠᱟᱹᱢᱤ ᱞᱮᱫ ᱚᱱᱟ ᱠᱚᱵᱚᱱ ᱧᱮᱞᱟ᱾ ᱟᱨ ᱢᱟᱛᱷᱟᱭ ᱨᱮᱫᱚ ᱰᱷᱮᱨ ᱜᱮ ᱚᱞ ᱢᱮᱱᱟᱜᱼᱟ ᱥᱮᱨᱢᱟ ᱨᱟᱡᱽ ᱨᱮᱭᱟᱜ ᱵᱤᱥᱚᱭ ᱛᱮ᱾ ᱟᱭᱢᱟ ᱩᱫᱟᱦᱚᱨᱚᱱ ᱥᱮ ᱮᱠᱡᱟᱢᱯᱚᱞ ᱫᱚᱭ ᱮᱢ ᱠᱟᱫᱟ ᱢᱟᱛᱷᱟᱭ ᱨᱮ᱾ ᱡᱩᱫᱤ ᱵᱚᱱ ᱧᱮᱞ ᱞᱮᱠᱷᱟᱡ ᱟᱹᱰᱤ ᱟᱹᱰᱤ ᱪᱮᱛᱟᱱ ᱞᱮᱵᱮᱞ ᱨᱮᱭᱟᱜ ᱠᱟᱛᱷᱟ ᱵᱟᱛᱨᱟ ᱱᱚᱰᱮ ᱫᱚ᱾ ᱟᱨ ᱤᱧ ᱟᱭᱢᱟ ᱫᱷᱚᱢ ᱱᱚᱣᱟ ᱯᱩᱛᱷᱤ ᱡᱚᱱ ᱫᱚᱧ ᱯᱟᱲᱦᱟᱣ ᱠᱟᱫᱟ, ᱟᱨ ᱜᱷᱟᱱᱮ ᱜᱷᱟᱱᱮ ᱱᱚᱣᱟ ᱯᱩᱛᱷᱤ ᱫᱚᱧ ᱯᱟᱲᱦᱟᱣ ᱮᱫᱟ, ᱠᱟᱨᱚᱱ ᱱᱚᱰᱮᱱᱟᱜ ᱠᱟᱛᱷᱟ ᱠᱚ ᱵᱩᱡᱷᱟᱹᱣ ᱫᱚ ᱟᱹᱰᱤ ᱟᱞᱜᱟ ᱫᱚ ᱵᱟᱝ ᱠᱟᱱᱟ᱾ ᱱᱚᱰᱮ ᱵᱟᱨᱭᱟ ᱣᱟᱨᱰ ᱫᱚ ᱤᱧ ᱫᱚᱧ ᱞᱟᱹᱴᱩ ᱠᱟᱫᱟ, ᱢᱟᱱᱣᱟ ᱟᱨ ᱢᱤᱫᱴᱮᱡ ᱡᱤᱣᱤ᱾ ᱤᱝᱞᱤᱥ ᱛᱮᱫᱚ ᱟᱨ ᱛᱷᱚᱲᱟ ᱡᱩᱫᱟᱹ ᱵᱷᱟᱵᱮ, ᱛᱷᱚᱲᱟ ᱡᱩᱫᱟᱹ ᱧᱚᱜ ᱵᱷᱟᱵᱮᱧ ᱢᱮᱱᱫᱟ, ᱱᱚᱝᱠᱟ, "Flesh gives birth to flesh and spirit gives birth to spirit." ᱢᱟᱱᱮ ᱦᱚᱲᱢᱚ ᱠᱷᱚᱡ ᱦᱚᱲᱢᱚ ᱨᱮᱭᱟᱜ ᱡᱟᱱᱟᱢᱚᱜ ᱠᱟᱱᱟ, ᱡᱤᱣᱤ ᱠᱷᱚᱡ ᱫᱚ ᱡᱤᱣᱤ ᱨᱮᱭᱟᱜ ᱡᱟᱱᱟᱢᱚᱜ ᱠᱟᱱᱟ᱾ ᱟᱵᱚ ᱵᱚᱱ ᱵᱟᱰᱟᱭᱟ ᱱᱚᱣᱟ ᱫᱷᱟᱹᱨᱛᱤ ᱨᱮ ᱟᱵᱚ ᱫᱚ ᱡᱤᱞ ᱦᱟᱨᱛᱟ ᱨᱮᱱ ᱠᱟᱱᱟ ᱵᱚᱱ, ᱟᱨ ᱢᱟᱱᱣᱟ ᱠᱚᱠᱚ ᱥᱟᱸᱜᱮᱜ ᱠᱟᱱᱟ, ᱟᱨ ᱱᱚᱣᱟ ᱫᱚ ᱦᱚᱲᱢᱚ ᱠᱷᱚᱡ ᱜᱮ ᱦᱩᱭᱩᱜ ᱠᱟᱱᱟ᱾ ᱟᱨ ᱱᱚᱣᱟ ᱫᱷᱟᱹᱨᱛᱤ ᱨᱮ ᱟᱭᱢᱟ ᱢᱟᱱᱣᱟ ᱫᱚᱵᱚᱱ ᱥᱟᱸᱜᱮ ᱠᱟᱱᱟ᱾ ᱤᱧ ᱢᱮᱱᱟ ᱱᱚᱣᱟ ᱫᱚ ᱢᱤᱫ ᱥᱮᱫ ᱞᱮᱠᱟ ᱛᱮᱫᱚ ᱦᱚᱲᱢᱚ ᱠᱷᱚᱡ ᱦᱚᱲᱢᱚ ᱫᱚ ᱛᱮᱭᱟᱨᱚᱜ ᱠᱟᱱᱟ᱾ ᱟᱨ ᱢᱤᱫᱴᱮᱡ ᱠᱟᱛᱷᱟ ᱚᱠᱟᱴᱟᱜ ᱮ ᱢᱮᱱᱫᱟ ᱡᱮ ᱡᱤᱣ ᱠᱷᱚᱱ ᱡᱟᱱᱟᱢᱟᱜ ᱪᱮᱯᱴᱟᱨ ᱨᱮ ᱟᱹᱰᱤ ᱢᱤᱫᱴᱮᱱ ᱦᱚᱲᱟᱜ ᱵᱤᱥᱚᱭ ᱛᱮ ᱦᱚᱸ ᱚᱞ ᱢᱮᱱᱟᱜᱼᱟ ᱱᱚᱰᱮ, ᱱᱤᱠᱩᱫᱮᱢ ᱧᱩᱛᱩᱢᱟᱱ ᱢᱤᱫ ᱫᱤᱱ ᱫᱚ ᱩᱱᱤ ᱫᱚ ᱦᱮᱡ ᱮᱱᱟ ᱧᱤᱫᱟᱹ ᱡᱤᱥᱩ ᱴᱷᱮᱱ, ᱟᱨ ᱡᱤᱥᱩ ᱥᱚᱸᱜᱮ ᱫᱚ ᱢᱤᱫᱴᱮᱱ ᱜᱟᱞᱢᱟᱨᱟᱣ ᱫᱚ ᱛᱟᱦᱮᱸ ᱠᱟᱱ ᱛᱟᱭᱟ᱾ ᱧᱮᱞᱟ ᱡᱩᱫᱤ ᱯᱟᱹᱦᱤᱞ ᱠᱷᱚᱱ ᱵᱚᱱ ᱯᱟᱲᱦᱟᱣ ᱞᱮᱠᱷᱟᱡ, ᱟᱨ ᱩᱱᱤ ᱱᱤᱠᱩᱫᱮᱢ ᱫᱚ ᱢᱤᱫᱴᱮᱱ, ᱡᱩᱫᱤ ᱵᱚᱱ ᱢᱮᱱ ᱞᱮᱠᱷᱟᱡ ᱯᱟᱥᱴᱚᱨ ᱦᱚᱲ ᱥᱮ ᱫᱷᱚᱨᱚᱢ ᱥᱚᱥᱛᱚᱨᱤᱡ ᱵᱟᱲᱟᱭᱤᱡ ᱦᱚᱲᱮ ᱛᱟᱦᱮᱸ ᱠᱟᱱᱟ᱾ ᱟᱨ ᱪᱮᱫᱟᱜ ᱧᱤᱫᱟᱹᱭ ᱦᱮᱡ ᱮᱱᱟ? ᱱᱚᱰᱮ ᱦᱚᱸ ᱠᱤᱪᱷᱩ ᱠᱟᱨᱚᱱ ᱢᱮᱱᱟᱜᱼᱟ᱾ ᱛᱷᱚᱲᱟᱭ ᱦᱩᱫᱤᱥ ᱠᱮᱫᱟ ᱤᱧᱟᱹᱜ ᱵᱩᱡᱷᱟᱹᱣ ᱨᱮ, ᱟᱨ ᱥᱟᱹᱨᱤᱜᱮ ᱱᱚᱣᱟ ᱫᱚ ᱡᱮ ᱩᱱᱤ ᱫᱚ ᱥᱤᱧ ᱢᱟᱨᱥᱟᱞ ᱵᱟᱭ ᱦᱮᱡ ᱞᱮᱱᱟ, ᱛᱷᱚᱲᱟ ᱩᱠᱩ ᱩᱠᱩᱛᱮᱭ ᱦᱮᱡ ᱞᱮᱱᱟ ᱡᱤᱥᱩ ᱢᱟᱹᱥᱤ ᱴᱷᱮᱱ᱾ ᱠᱟᱨᱚᱱ ᱱᱤᱭᱟᱹ ᱫᱚᱭ ᱟᱴᱠᱟᱨ ᱫᱟᱲᱮ ᱠᱟᱫᱟ ᱡᱮ ᱡᱤᱥᱩ ᱢᱟᱹᱥᱤ ᱫᱚ ᱢᱤᱫᱴᱮᱱ ᱥᱯᱮᱥᱟᱞ ᱥᱮ ᱟᱹᱰᱤ ᱡᱩᱫᱟᱹ ᱦᱚᱲ ᱠᱟᱱᱟᱭ ᱱᱩᱭ ᱫᱚ, ᱠᱟᱹᱴᱤᱡ ᱜᱮ ᱱᱩᱭ ᱫᱚ ᱤᱥᱥᱚᱨ ᱠᱷᱚᱡ ᱦᱮᱡ ᱠᱟᱱᱟᱭ, ᱠᱟᱨᱚᱱ ᱱᱚᱝᱠᱟᱱᱟᱜ ᱦᱟᱦᱟᱲᱟᱭ ᱠᱟᱹᱢᱤ ᱫᱟᱲᱮᱭᱟᱜ ᱠᱟᱱᱟ᱾ ᱱᱚᱣᱟ ᱫᱚ ᱥᱟᱹᱨᱤᱜᱮ ᱩᱱᱤ ᱴᱷᱮᱱ ᱟᱹᱰᱤ ᱦᱟᱦᱟᱲᱟ ᱛᱟᱦᱮᱸ ᱠᱟᱱᱟ᱾ ᱟᱨ ᱚᱱᱟᱛᱮ ᱛᱷᱚᱲᱟ ᱩᱠᱩ ᱩᱠᱩᱛᱮ ᱦᱮᱡ ᱞᱮᱱᱟ, ᱡᱮᱢᱚᱱ ᱮᱴᱟᱜ ᱠᱚ ᱟᱡ ᱨᱮᱱ ᱠᱚ ᱟᱡ ᱥᱟᱶᱛᱮᱱ ᱠᱚ ᱡᱮᱢᱚᱱ ᱵᱟᱠᱚ ᱵᱩᱡᱷᱟᱹᱣ ᱫᱟᱲᱮᱭᱟᱜ᱾ ᱮᱱᱛᱮ ᱮᱴᱟᱜ ᱯᱷᱟᱹᱨᱩᱥᱤ ᱠᱚ ᱥᱮ ᱥᱟᱹᱫᱩᱠᱤ ᱥᱮ ᱥᱚᱥᱛᱚᱨ ᱵᱟᱲᱟᱭ ᱠᱚᱫᱚ ᱡᱤᱥᱩ ᱢᱟᱹᱥᱤ ᱫᱚ ᱵᱟᱠᱚ ᱟᱸᱜᱚᱪ ᱫᱟᱲᱮᱣᱟᱭ ᱠᱟᱱ ᱛᱟᱦᱮᱱᱟ᱾ ᱟᱨ ᱩᱱᱤ ᱥᱮᱫ ᱠᱚ ᱪᱟᱞᱟᱜᱼᱟ, ᱱᱚᱣᱟ ᱦᱚᱸ ᱵᱟᱠᱚ ᱟᱸᱜᱚᱪ ᱫᱟᱲᱮᱭᱟᱜ ᱠᱟᱱ ᱛᱟᱦᱮᱱᱟ᱾ ᱟᱨ ᱚᱱᱟ ᱠᱷᱟᱹᱛᱤᱨ ᱛᱮ ᱱᱤᱠᱩᱫᱮᱢ ᱫᱚ ᱛᱷᱚᱲᱟ ᱡᱩᱫᱟᱹ ᱵᱷᱟᱵᱮ ᱦᱮᱡ ᱞᱮᱱᱟ, ᱧᱩᱛ ᱨᱮ ᱦᱮᱡ ᱞᱮᱱᱟ, ᱩᱠᱩ ᱩᱠᱩᱛᱮ ᱦᱮᱡ ᱞᱮᱱᱟ᱾ ᱟᱨ ᱩᱱᱤ ᱫᱚ ᱢᱤᱫᱴᱮᱱ ᱚᱱᱟ ᱩᱱᱠᱩᱣᱟᱜ ᱡᱤᱦᱩᱫᱤ ᱠᱚᱣᱟᱜ ᱨᱩᱞᱤᱝ ᱠᱟᱣᱩᱱᱥᱤᱞ ᱨᱮᱱ ᱢᱤᱫᱴᱮᱱ ᱥᱚᱫᱚᱥᱥᱚᱭ ᱛᱟᱦᱮᱸ ᱠᱟᱱᱟ, ᱟᱹᱰᱤ ᱯᱟᱣᱟᱨᱯᱷᱩᱞ ᱦᱚᱲᱮ ᱛᱟᱦᱮᱸ ᱠᱟᱱᱟ᱾ ᱟᱨ ᱩᱱᱤ ᱫᱚ ᱡᱤᱥᱩ ᱴᱷᱮᱱ ᱦᱮᱡ ᱮᱱᱟ ᱟᱨ ᱟᱭᱢᱟ ᱜᱟᱞᱢᱟᱨᱟᱣ ᱫᱚᱠᱤᱱ ᱜᱟᱞᱢᱟᱨᱟᱣ ᱠᱮᱫᱟ᱾ ᱟᱨ ᱩᱱ ᱡᱚᱠᱷᱮᱡ ᱫᱚ ᱡᱤᱥᱩ ᱢᱟᱹᱥᱤ ᱫᱚᱭ ᱵᱩᱡᱷᱟᱹᱣ ᱞᱮᱫᱟ ᱱᱩᱭ ᱫᱚ ᱪᱮᱫ ᱞᱟᱹᱜᱤᱫ ᱮ ᱦᱮᱡ ᱠᱟᱱᱟ᱾ ᱟᱨ ᱩᱱ ᱡᱚᱠᱷᱮᱡ ᱥᱚᱡᱷᱮᱭ ᱢᱮᱛᱟ ᱫᱮᱭᱟ, ᱡᱩᱫᱤ ᱵᱚᱱ ᱧᱮᱞ ᱞᱮᱠᱷᱟᱡ ᱫᱚᱥᱨᱟ ᱥᱞᱟᱭᱤᱰ ᱨᱮᱦᱚᱸ ᱢᱮᱱᱟᱜᱼᱟ᱾ ᱡᱤᱥᱩᱭ ᱢᱮᱱ ᱠᱮᱫᱟ, "ᱥᱟᱹᱨᱤᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣᱤ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱥᱚᱨᱟᱜ ᱨᱟᱡᱽ ᱛᱮ ᱚᱦᱚᱭ ᱵᱚᱞᱚ ᱫᱟᱲᱮ ᱞᱮᱱᱟ᱾" ᱱᱤᱭᱟᱹ ᱫᱚ 5 ᱠᱟᱹᱞᱤ ᱟᱨ ᱚᱱᱟ 6 ᱠᱟᱹᱞᱤ ᱨᱮ, 5 ᱠᱟᱹᱞᱤ ᱨᱮ ᱱᱚᱣᱟ ᱚᱞ ᱢᱮᱱᱟᱜᱼᱟ ᱡᱮ, "ᱥᱟᱹᱨᱤᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣᱤ ᱠᱷᱚᱱ ᱵᱟᱢ ᱡᱟᱱᱟᱢ ᱞᱮᱱᱠᱷᱟᱱ ᱥᱮ ᱵᱟᱭ ᱡᱟᱱᱟᱢ ᱞᱮᱱᱠᱷᱟᱱ ᱡᱟᱦᱟᱸᱭ ᱤᱥᱥᱚᱨᱟᱜ ᱨᱟᱡᱽ ᱫᱚ ᱚᱦᱚᱭ ᱵᱚᱞᱚ ᱫᱟᱲᱮ ᱞᱮᱱᱟ᱾" ᱡᱤᱥᱩ ᱢᱟᱹᱥᱤᱭᱟᱜ ᱚᱠᱟ ᱢᱤᱱᱤᱥᱴᱨᱤ ᱛᱟᱦᱮᱸ ᱠᱟᱱ ᱛᱟᱭᱟ, ᱟᱨ ᱚᱱᱟ ᱢᱤᱱᱤᱥᱴᱨᱤ ᱥᱮ ᱤᱥᱥᱚᱨᱟᱜ ᱠᱟᱹᱢᱤ ᱥᱮ ᱱᱚᱣᱟ ᱯᱚᱨᱤᱪᱚᱨᱡᱟ ᱨᱮᱭᱟᱜ ᱠᱟᱹᱢᱤ ᱨᱮ ᱩᱱᱤᱭᱟᱜ ᱟᱥᱚᱞ ᱡᱚᱥ ᱫᱚ ᱛᱟᱦᱮᱸ ᱠᱟᱱ ᱛᱟᱭᱟ ᱡᱮᱢᱚᱱ ᱤᱥᱚᱨᱟᱜ ᱨᱟᱡᱽ ᱵᱤᱥᱚᱭ ᱛᱮᱠᱚ ᱵᱩᱡᱷᱟᱹᱣ ᱫᱟᱲᱮᱭᱟᱜ, ᱟᱨ ᱤᱥᱚᱨᱟᱜ ᱨᱟᱡᱽ ᱪᱤᱠᱟᱛᱮ ᱦᱤᱡᱩᱜᱼᱟ ᱱᱚᱣᱟ ᱫᱷᱟᱹᱨᱛᱤ ᱨᱮ, ᱱᱚᱣᱟ ᱪᱮᱛᱟᱱ ᱨᱮ ᱩᱱᱤ ᱫᱚ ᱟᱹᱰᱤ ᱡᱟᱹᱥᱛᱤ ᱫᱚᱭ ᱨᱚᱲ ᱠᱟᱫᱟ, ᱟᱭᱢᱟ ᱯᱷᱮᱱ ᱠᱟᱛᱷᱟ ᱫᱚᱭ ᱨᱚᱲ ᱠᱟᱫᱟ᱾ ᱟᱨ ᱵᱚᱱ ᱧᱮᱞᱟ ᱡᱮ ᱱᱚᱣᱟ ᱢᱟᱛᱷᱟᱭ ᱨᱮᱫᱚ ᱟᱭᱢᱟ ᱚᱱᱠᱟᱱᱟᱜ ᱩᱫᱟᱦᱚᱨᱚᱱ ᱠᱚᱫᱚ ᱢᱮᱱᱟᱜᱼᱟ ᱥᱮ ᱱᱚᱣᱟ ᱨᱟᱡᱽ ᱨᱮᱭᱟᱜ ᱵᱤᱥᱚᱭ ᱛᱮ᱾ ᱟᱨ ᱛᱤᱱ ᱡᱚᱠᱷᱮᱡ ᱯᱷᱮᱱ ᱠᱟᱛᱷᱟ ᱠᱚᱵᱚᱱ ᱟᱸᱡᱚᱢᱟ, ᱟᱭᱢᱟ ᱥᱚᱢᱚᱭ ᱵᱟᱵᱚᱱ ᱵᱩᱡᱷᱟᱹᱣ ᱜᱮᱭᱟ᱾ ᱟᱨ ᱟᱵᱟᱨ ᱫᱷᱟᱹᱨᱛᱤ ᱨᱮᱭᱟᱜ ᱯᱷᱮᱱ ᱠᱟᱛᱷᱟ ᱠᱚ ᱟᱨ ᱟᱭᱢᱟ ᱥᱚᱢᱚᱭ ᱫᱚ ᱟᱨᱦᱚᱸ ᱟᱹᱰᱤ ᱩᱥᱟᱹᱨᱟ ᱵᱚᱱ ᱵᱩᱡᱷᱟᱹᱣᱟ᱾ ᱢᱤᱫᱴᱮᱡ ᱜᱷᱚᱴᱚᱱᱟᱧ ᱞᱟᱹᱭᱟ᱾ ᱟᱵᱚ ᱦᱚᱲ ᱦᱚᱯᱚᱱ ᱠᱚ ᱵᱟᱝᱞᱟ ᱫᱤᱥᱚᱢ ᱥᱮ ᱤᱱᱰᱤᱭᱟ ᱨᱮ ᱥᱮ ᱡᱟᱦᱟᱸ ᱠᱚᱨᱮ ᱜᱮ ᱢᱮᱱᱟᱜ ᱵᱚᱱ, ᱟᱭᱢᱟ ᱞᱮᱠᱟᱱᱟᱜ ᱠᱟᱛᱷᱟ ᱵᱟᱛᱨᱟ ᱟᱭᱢᱟ ᱥᱚᱢᱚᱭ ᱵᱚᱱ ᱨᱚᱲᱟ᱾ ᱡᱮᱢᱚᱱ ᱱᱚᱝᱠᱟᱱᱟᱜ, ᱠᱩᱧ ᱨᱚᱴᱮ ᱫᱚ ᱪᱮᱫ ᱮ ᱵᱟᱰᱟᱭᱟ? ᱢᱤᱫᱴᱮᱱ ᱨᱚᱴᱮ ᱚᱠᱚᱭ ᱫᱚ ᱠᱩᱧ ᱨᱮ ᱛᱟᱦᱮᱱ ᱠᱟᱱᱟ, ᱯᱟᱭᱨᱟ ᱵᱟᱲᱟᱭ ᱠᱟᱱᱟᱭ, ᱩᱱᱤ ᱨᱚᱴᱮ ᱫᱚ ᱫᱷᱟᱹᱨᱛᱤ ᱥᱚᱢᱯᱚᱨᱠᱮ ᱫᱚ ᱪᱮᱫ ᱦᱚᱸ ᱵᱟᱭ ᱵᱟᱲᱟᱭᱟ, ᱢᱤᱫᱴᱮᱱ ᱞᱮᱞᱦᱟ ᱦᱚᱲ ᱞᱮᱠᱟᱜᱮ᱾ ᱱᱚᱣᱟ ᱢᱤᱫᱴᱮᱱ ᱠᱟᱛᱷᱟ᱾ ᱟᱨᱦᱚᱸ ᱟᱭᱢᱟ ᱞᱮᱠᱟᱱᱟᱜ ᱠᱟᱛᱷᱟ ᱠᱚ ᱢᱮᱱᱟᱜᱼᱟ᱾ ᱛᱚ ᱢᱤᱫ ᱫᱤᱱ ᱤᱧ ᱟᱨ ᱢᱤᱫᱴᱮᱱ ᱯᱟᱥᱴᱚᱨ, ᱟᱹᱞᱤᱧ ᱫᱚ ᱢᱤᱫᱴᱮᱱ ᱟᱛᱳ ᱛᱮᱞᱤᱧ ᱪᱟᱞᱟᱣ ᱠᱟᱱᱟ, ᱢᱤᱫᱴᱮᱱ ᱦᱚᱲ ᱟᱛᱳ ᱛᱮ᱾ ᱟᱨ ᱟᱫᱚ ᱛᱷᱚᱲᱟ ᱞᱤᱧ ᱦᱤᱨᱤ ᱠᱮᱫᱟ ᱚᱱᱟ ᱟᱛᱳ᱾ ᱟᱫᱚ ᱚᱸᱰᱮ ᱛᱤᱱ ᱡᱚᱠᱷᱚᱱ ᱞᱤᱧ ᱵᱚᱞᱚᱭᱮᱱᱟ, ᱟᱫᱚᱧ ᱢᱮᱱᱫᱟ, "ᱫᱮᱞᱟ ᱥᱮ ᱱᱚᱰᱮ ᱤᱧ ᱨᱮᱱ ᱯᱮᱲᱟ ᱢᱮᱱᱟᱜ ᱠᱚᱣᱟ, ᱛᱷᱚᱲᱟ ᱞᱟᱝ ᱧᱮᱞ ᱟᱹᱜᱩ ᱞᱮᱠᱚ ᱜᱮᱥᱮ᱾" ᱟᱨ ᱞᱟᱦᱟ ᱛᱮᱫᱚ ᱵᱟᱭ ᱦᱮᱡ ᱠᱟᱱᱟ, ᱢᱮᱱᱠᱷᱟᱱ ᱮ ᱟᱸᱡᱚᱢ ᱠᱟᱫᱟ ᱱᱚᱰᱮ ᱟᱡ ᱨᱮᱱ ᱯᱮᱲᱟ ᱢᱮᱱᱟᱜ ᱠᱚᱣᱟ᱾ ᱟᱫᱚ ᱪᱟᱞᱟᱣ ᱱᱟᱞᱤᱧ ᱢᱤᱫᱴᱮᱱ ᱜᱚᱜᱚ ᱦᱚᱲᱟᱜ ᱚᱲᱟᱜ, ᱧᱮᱞ ᱞᱤᱧ ᱵᱚᱞᱚᱭᱮᱱᱟ, ᱚᱸᱰᱮ ᱞᱤᱧ ᱧᱮᱞᱮ ᱠᱟᱱᱟ ᱢᱤᱫᱴᱮᱱ ᱜᱚᱜᱚ ᱦᱚᱲ ᱥᱮ ᱢᱤᱫᱴᱮᱱ ᱩᱢᱮᱨ ᱛᱮ ᱟᱹᱰᱤ ᱰᱷᱮᱨ ᱚᱱᱠᱟᱱ ᱜᱚᱜᱚ ᱦᱚᱲ᱾ ᱟᱨ ᱫᱩᱲᱩᱵ ᱱᱟᱞᱤᱧ, ᱫᱩᱲᱩᱵᱟᱜ ᱠᱚ ᱮᱢᱟᱜ ᱞᱤᱧᱟᱹ, ᱟᱨ ᱟᱭᱢᱟ ᱜᱟᱞᱢᱟᱨᱟᱣ, ᱦᱚᱲ ᱦᱚᱯᱚᱱ ᱢᱟ ᱵᱚᱱ ᱵᱟᱲᱟᱭ ᱜᱮᱭᱟ, ᱵᱩᱜᱤ ᱡᱩᱫᱟᱹ᱾ ᱞᱚᱴᱟ ᱛᱮ ᱫᱟᱜ ᱠᱚ ᱟᱹᱜᱩ ᱠᱮᱫᱟᱭ᱾ ᱤᱧ ᱫᱚ ᱤᱧ ᱰᱚᱵᱚᱜ ᱟᱫᱮᱭᱟ, ᱢᱮᱱᱠᱷᱟᱱ ᱩᱱᱤ ᱯᱟᱥᱴᱚᱨ ᱟᱨ ᱩᱱᱤ ᱜᱚᱜᱚ ᱦᱚᱲ ᱫᱚ ᱛᱷᱚᱲᱟ ᱡᱩᱫᱟᱹ ᱠᱤᱱ ᱰᱚᱵᱚᱜ ᱠᱮᱫᱟ᱾ ᱛᱟᱨ ᱢᱟᱱᱮ ᱫᱚ ᱦᱩᱭᱩᱜ ᱠᱟᱱᱟ, ᱩᱱᱠᱤᱱ ᱫᱚ ᱵᱟᱞᱟᱭᱟ ᱠᱤᱱ ᱦᱩᱭᱩᱜ ᱠᱟᱱᱟ, ᱟᱨ ᱵᱟᱞᱟᱭᱟ ᱛᱮᱠᱤᱱ ᱰᱚᱵᱚᱜ ᱡᱚᱦᱟᱨ ᱠᱮᱫᱟ, ᱵᱟᱞᱟᱭᱟ ᱡᱚᱦᱟᱨ᱾ ᱟᱨ ᱤᱱᱟᱹ ᱠᱟᱛᱮ ᱠᱤᱱ ᱨᱚᱨᱚᱲ ᱠᱤᱱ ᱮᱦᱚᱵ ᱠᱮᱫᱟ᱾ ᱪᱮᱫ ᱞᱮᱠᱟ ᱠᱚ ᱨᱚᱲᱟ ᱮᱱᱛᱮ ᱵᱟᱞᱟ ᱠᱚ, ᱟᱨ ᱟᱹᱰᱤ ᱟᱹᱰᱤ ᱤᱱᱴᱟᱨᱮᱥᱴᱤᱝ ᱚᱱᱟ ᱫᱚ᱾ ᱟᱭᱢᱟ ᱞᱮᱠᱟᱱᱟᱜ, ᱪᱮᱫ ᱞᱮᱠᱟ ᱢᱮᱱᱟᱜ ᱵᱚᱱᱟ, ᱦᱮᱸ, ᱟᱵᱚ ᱦᱚᱸ ᱟᱹᱰᱤ ᱢᱚᱡᱽ, ᱛᱚᱵᱮ ᱛᱷᱚᱲᱟ ᱫᱤᱱ ᱞᱟᱦᱟᱨᱮ ᱟᱹᱰᱤ ᱢᱩᱥᱠᱤᱞ ᱱᱚᱣᱟ ᱱᱚᱰᱮ ᱫᱚ, ᱚᱱᱟ ᱠᱚᱲᱟᱢᱮ ᱩᱫᱩᱜ ᱟᱭ ᱠᱟᱱᱟ᱾ ᱦᱟᱨᱴ ᱨᱮᱭᱟᱜ ᱛᱷᱚᱲᱟ ᱥᱚᱢᱚᱥᱥᱟ ᱦᱩᱭ ᱞᱮᱱᱟ᱾ ᱟᱫᱚ ᱱᱤᱛᱚᱜ ᱫᱚ ᱟᱹᱰᱤ ᱢᱚᱡᱽ ᱜᱮ ᱢᱮᱱᱟᱜ ᱵᱚᱱᱟ, ᱤᱥᱚᱨ ᱵᱟᱵᱟᱣᱟᱜ ᱫᱟᱭᱟᱛᱮ᱾ ᱟᱨᱦᱚᱸ ᱮᱢᱟᱱ ᱛᱮᱭᱟᱜ ᱜᱟᱞᱢᱟᱨᱟᱣ, ᱟᱨ ᱟᱹᱰᱤ ᱤᱱᱴᱟᱨᱮᱥᱴᱤᱝ ᱤᱧ ᱵᱩᱡᱷᱟᱹᱣᱟ ᱟᱭᱢᱟ ᱥᱚᱢᱚᱭ ᱩᱱᱠᱩ ᱵᱟᱞᱟᱭᱟ ᱛᱤᱧ ᱡᱚᱠᱷᱮᱡ ᱠᱚ ᱜᱟᱞᱢᱟᱨᱟᱣᱟ, ᱚᱠᱟ ᱫᱚ ᱡᱩᱛᱩᱜᱼᱟ, ᱚᱠᱟ ᱫᱚ ᱵᱟᱝ ᱡᱩᱛᱩᱜᱼᱟ, ᱚᱠᱟ ᱫᱚ ᱟᱵᱚ, ᱚᱠᱟ ᱫᱚ ᱟᱯᱮ, ᱚᱠᱟ ᱫᱚ ᱤᱧ, ᱨᱚᱲ ᱨᱚᱲ ᱛᱮ ᱟᱭᱢᱟ ᱞᱮᱠᱟ ᱦᱩᱭᱩᱜᱼᱟ᱾ ᱟᱫᱚ ᱟᱹᱰᱤ ᱜᱷᱟᱹᱲᱤᱡ ᱜᱟᱞᱢᱟᱨᱟᱣ ᱛᱟᱭᱱᱚᱢ ᱟᱫᱚ ᱤᱧ ᱫᱚᱧ ᱢᱮᱛᱟᱭ ᱠᱟᱱᱟ, "ᱫᱮᱞᱟ, ᱧᱩᱦᱩᱢᱚᱜ ᱠᱟᱱᱟ ᱞᱟᱝ, ᱟᱨ ᱨᱩᱣᱟᱹᱲ ᱞᱮᱱ ᱜᱮ᱾" ᱟᱫᱚ ᱵᱟᱞᱟ ᱠᱩᱲᱤ ᱛᱟᱭ, ᱩᱱᱤ ᱯᱟᱥᱴᱚᱨ ᱨᱮᱱ ᱫᱚᱭ ᱢᱮᱱᱫᱟ, "ᱟᱫᱚ ᱦᱟᱯᱳᱭ ᱟᱨ ᱛᱷᱚᱲᱟ ᱵᱚᱱ, ᱛᱤᱦᱤᱧ ᱫᱚᱵᱚᱱ ᱛᱟᱦᱮᱱᱟ, ᱛᱤᱦᱤᱧ ᱧᱤᱫᱟᱹ ᱫᱚ, ᱟᱨ ᱠᱩᱧ ᱫᱟᱜ ᱠᱚ ᱦᱚᱸ ᱧᱩ ᱛᱚᱨᱟᱭᱟᱵᱚᱱ᱾" ᱱᱚᱝᱠᱟᱱᱟᱜ ᱢᱤᱫᱴᱮᱱ ᱠᱟᱛᱷᱟᱭ ᱨᱚᱲ ᱠᱮᱫᱟ, ᱠᱩᱧ ᱫᱟᱜ᱾ ᱟᱫᱚ ᱤᱧ ᱫᱚ ᱛᱷᱚᱲᱟᱧ ᱟᱹᱰᱤ ᱦᱟᱦᱟᱲᱟᱧ ᱵᱩᱡ ᱠᱮᱫᱟ, ᱠᱩᱧ ᱫᱟᱜ᱾ ᱱᱮᱛᱟᱨᱟᱜ ᱫᱷᱟᱹᱨᱛᱤ ᱨᱮ ᱟᱨ ᱦᱚᱲ ᱢᱮᱱᱟᱜ ᱠᱚᱣᱟ ᱚᱱᱠᱟ ᱠᱩᱧ ᱨᱮᱭᱟᱜ ᱫᱟᱜ ᱠᱚ ᱧᱩᱭᱟ, ᱰᱟᱹᱰᱤ ᱨᱮᱭᱟᱜ ᱫᱟᱜ ᱠᱚ ᱧᱩᱭᱟ? ᱟᱹᱰᱤ ᱥᱮᱫᱟᱭ ᱨᱤᱧ ᱫᱤᱥᱟᱹ ᱠᱮᱫᱟ, ᱠᱟᱹᱴᱤᱡ ᱤᱧ ᱛᱟᱦᱮᱸ ᱠᱟᱱ ᱡᱚᱠᱷᱚᱱ ᱤᱧ ᱦᱚᱸ ᱛᱷᱚᱲᱟᱧ ᱧᱩ ᱞᱮᱜᱟ ᱞᱮᱫᱟ ᱰᱟᱹᱰᱤ ᱨᱮᱭᱟᱜ ᱫᱟᱜ, ᱩᱯᱟᱹᱭ ᱵᱟᱝ ᱛᱮ᱾ ᱢᱮᱱᱠᱷᱟᱱ ᱱᱤᱛᱚᱜ ᱫᱚ ᱟᱭᱢᱟ ᱫᱚ ᱰᱮᱵᱷᱞᱚᱯ ᱟᱠᱟᱱᱟ᱾ ᱟᱨ ᱟᱭᱢᱟ ᱴᱤᱭᱩᱵᱚᱭᱮᱞ ᱠᱚ ᱢᱮᱱᱟᱜᱼᱟ ᱟᱛᱳ ᱠᱚᱨᱮ ᱦᱚᱸ, ᱟᱨ ᱟᱭᱢᱟ ᱡᱟᱭᱜᱟ ᱨᱮᱫᱚ ᱟᱨᱦᱚᱸ ᱟᱭᱢᱟ ᱞᱮᱠᱟᱱᱟᱜ ᱴᱮᱯ ᱫᱟᱜ᱾ ᱛᱚ ᱠᱩᱧ ᱫᱟᱜ ᱨᱮᱭᱟᱜ ᱡᱟᱹᱨᱩᱲ ᱜᱮ ᱵᱟᱹᱱᱩᱜᱼᱟ, ᱥᱮ ᱰᱟᱹᱰᱤ ᱫᱟᱜ ᱨᱮᱭᱟᱜ᱾ ᱟᱫᱚᱧ ᱟᱨᱦᱚᱸ ᱤᱢᱤᱰᱤᱭᱮᱴ ᱜᱤᱧ ᱵᱩᱡᱷᱟᱹᱣ ᱠᱮᱫᱟ, ᱱᱚᱣᱟ ᱫᱚ ᱯᱟᱥᱮᱡ ᱚᱱᱟ ᱠᱩᱧ ᱫᱟᱜ ᱫᱚ ᱵᱟᱝ ᱠᱟᱱᱟ, ᱮᱴᱟᱜ ᱠᱟᱱᱟ᱾ ᱟᱫᱚ ᱩᱱᱤ ᱯᱟᱥᱴᱚᱨ ᱦᱚᱸ ᱛᱷᱚᱲᱟ, ᱩᱱᱤ ᱦᱚᱸᱭ ᱮᱢᱚᱱ ᱵᱷᱟᱵᱮ ᱨᱚᱲ ᱠᱮᱫᱟ ᱡᱮ, "ᱟᱵᱚ ᱢᱟ ᱵᱟᱵᱮᱨ ᱦᱚᱸ ᱵᱟᱵᱚᱱ ᱟᱹᱜᱩ ᱠᱟᱫᱟ, ᱟᱫᱚ ᱪᱤᱠᱟᱛᱮ ᱟᱫᱚ ᱵᱚᱱ ᱞᱩᱭᱟ?" ᱟᱫᱚ ᱟᱹᱰᱤ ᱟᱸᱴ ᱞᱟᱸᱫᱟ ᱩᱰᱩᱠ ᱮᱱ ᱛᱤᱧᱟᱹ᱾ ᱟᱫᱚ ᱩᱱᱤ ᱵᱟᱞᱟ ᱠᱩᱲᱤ ᱦᱚᱸ ᱵᱚᱱ ᱟᱹᱜᱩ ᱠᱟᱫᱟ, ᱚᱱᱟᱛᱮ ᱟᱞᱚᱵᱚᱱ ᱪᱤᱱᱛᱟᱹᱭᱟ, ᱟᱫᱚ ᱵᱚᱱ ᱧᱩ ᱛᱚᱨᱟᱭᱟ᱾ ᱟᱫᱚ ᱟᱹᱰᱤ ᱤᱱᱴᱟᱨᱮᱥᱴᱤᱝ ᱡᱮ ᱟᱵᱚ ᱦᱚᱲ ᱦᱚᱯᱚᱱ ᱠᱚ ᱛᱟᱞᱟᱨᱮ ᱱᱤᱛ ᱦᱚᱸ ᱚᱱᱟ ᱠᱩᱧ ᱫᱟᱜ ᱥᱮ ᱚᱱᱟ ᱵᱚᱰᱮ ᱫᱟᱜ ᱠᱚᱫᱚ ᱢᱮᱱᱟᱜ ᱜᱮᱭᱟ᱾ ᱟᱨ ᱟᱵᱚᱣᱟᱜ ᱥᱟᱱᱛᱟᱞ ᱥᱚᱢᱟᱡᱽ ᱥᱮ ᱥᱟᱱᱛᱟᱞ ᱟᱛᱳ ᱠᱚᱫᱚ ᱠᱟᱹᱴᱤᱡ ᱜᱮ ᱱᱚᱣᱟ ᱠᱚ ᱠᱷᱟᱹᱛᱤᱨ ᱛᱮ ᱟᱹᱰᱤ ᱢᱩᱥᱠᱤᱞ ᱫᱚᱥᱟ ᱨᱮ ᱢᱮᱱᱟᱜᱼᱟ᱾ ᱛᱚ ᱱᱚᱝᱠᱟᱱᱟᱜ ᱟᱵᱚ ᱦᱚᱲ ᱦᱚᱯᱚᱱ ᱠᱚ ᱛᱟᱞᱟᱨᱮ ᱚᱠᱟ ᱞᱮᱠᱟᱱᱟᱜ ᱡᱟᱹᱲ ᱠᱚ ᱢᱮᱱᱟᱜᱼᱟ ᱥᱮ ᱚᱠᱟ ᱞᱮᱠᱟᱱᱟᱜ ᱯᱷᱮᱱ ᱠᱟᱛᱷᱟ ᱠᱚ ᱢᱮᱱᱟᱜᱼᱟ, ᱟᱨ ᱪᱮᱫ ᱤᱧ ᱢᱮᱱᱟ, ᱥᱴᱳᱨᱤ ᱠᱚ ᱢᱮᱱᱟᱜᱼᱟ᱾ ᱟᱭᱢᱟ ᱥᱚᱢᱚᱭ ᱫᱷᱟᱹᱨᱛᱤ ᱨᱮᱭᱟᱜ ᱟᱭᱢᱟ ᱵᱤᱥᱚᱭ ᱠᱚ, ᱟᱭᱢᱟ ᱡᱤᱱᱤᱥ ᱠᱚ ᱱᱤᱭᱮ ᱩᱫᱟᱦᱚᱨᱚᱱ ᱠᱚᱵᱚᱱ ᱮᱢᱟ, ᱟᱹᱰᱤ ᱟᱞᱜᱟ ᱛᱮᱜᱮ ᱵᱚᱱ ᱵᱩᱡᱷᱟᱹᱣᱟ᱾ ᱟᱨ ᱮᱱᱛᱮ ᱫᱷᱟᱹᱨᱛᱤ ᱥᱮᱫ ᱞᱮᱠᱟᱛᱮ, ᱫᱷᱟᱹᱨᱛᱤ ᱨᱮᱭᱟᱜ ᱟᱹᱠᱤᱞ ᱥᱮᱫ ᱛᱮᱫᱚ ᱟᱹᱰᱤ ᱵᱚᱱ ᱥᱚᱨᱚᱥ ᱜᱮᱭᱟ᱾ ᱟᱨ ᱢᱮᱱᱠᱷᱟᱱ ᱡᱤᱥᱩ ᱢᱟᱹᱥᱤ ᱡᱚᱠᱷᱮᱡ ᱟᱡ ᱥᱮᱨᱢᱟ ᱨᱟᱡᱽ ᱨᱮᱭᱟᱜ ᱵᱤᱥᱚᱭ ᱛᱮ ᱡᱚᱠᱷᱮᱡ ᱞᱟᱹᱭᱮᱫ ᱛᱟᱦᱮᱱᱟ, ᱩᱱᱤ ᱦᱚᱸ ᱫᱷᱟᱹᱨᱛᱤ ᱨᱮᱭᱟᱜ ᱵᱤᱥᱚᱭ ᱠᱚ ᱩᱫᱟᱦᱚᱨᱚᱱ ᱦᱤᱥᱟᱹᱵ ᱛᱮᱭ ᱞᱟᱲᱪᱟᱲᱮᱫ ᱛᱟᱦᱮᱱᱟ᱾ ᱢᱤᱫᱴᱮᱱ ᱪᱟᱥᱟ ᱦᱚᱲ, ᱢᱤᱫᱴᱮᱱ ᱤᱛᱟᱹ, ᱤᱱᱟᱹ ᱠᱟᱛᱮ ᱴᱟᱠᱟ ᱯᱚᱭᱥᱟ, ᱫᱷᱚᱱ ᱫᱚᱞᱚᱛ, ᱜᱩᱦᱩᱢ, ᱟᱭᱢᱟ ᱞᱮᱠᱟᱱᱟᱜ ᱪᱟᱞᱟ, ᱟᱭᱢᱟ ᱞᱮᱠᱟᱱᱟᱜ ᱱᱚᱣᱟ ᱫᱷᱟᱹᱨᱛᱤ ᱨᱮ ᱚᱠᱟ ᱠᱚ ᱡᱤᱱᱤᱥ ᱠᱚ ᱢᱮᱱᱟᱜᱼᱟ, ᱱᱚᱣᱟᱛᱮ ᱩᱱᱤ ᱫᱚ ᱚᱱᱟ ᱯᱷᱮᱱ ᱠᱟᱛᱷᱟ ᱥᱮ ᱚᱱᱟ ᱥᱴᱳᱨᱤ ᱠᱚ ᱥᱮ ᱚᱱᱟ ᱜᱚᱞᱯᱚ ᱠᱚᱫᱚᱭ ᱞᱟᱹᱭᱮᱫ ᱛᱟᱦᱮᱱᱟ᱾ ᱟᱨ ᱵᱚᱱ ᱵᱟᱲᱟᱭᱟ ᱡᱮ ᱱᱚᱣᱟ ᱠᱚ ᱯᱷᱮᱱ ᱥᱮ ᱱᱚᱣᱟ ᱠᱚ ᱚᱠᱟ ᱠᱚ ᱩᱯᱚᱢᱟ ᱥᱮ ᱫᱨᱤᱥᱴᱟᱱᱛᱚ ᱫᱚ ᱱᱚᱣᱟ ᱫᱷᱟᱹᱨᱛᱤ ᱨᱮᱭᱟᱜ ᱡᱤᱱᱤᱥ ᱠᱚᱭ ᱵᱮᱵᱚᱦᱟᱨᱮᱫ ᱛᱟᱦᱮᱱᱟ, ᱢᱮᱱᱠᱷᱟᱱ ᱢᱤᱱᱤᱝ ᱫᱚ ᱦᱩᱭᱩᱜ ᱠᱟᱱ ᱛᱟᱦᱮᱱᱟ ᱚᱱᱟ ᱥᱯᱤᱨᱤᱪᱩᱣᱟᱞ, ᱚᱱᱟ ᱦᱮᱵᱷᱮᱱᱞᱤ ᱢᱤᱱᱤᱝ ᱛᱟᱦᱮᱸ ᱠᱟᱱᱟ ᱢᱤᱫᱴᱮᱱ, ᱥᱮᱨᱢᱟ ᱨᱮᱭᱟᱜ ᱢᱟᱱᱮ ᱫᱚ ᱛᱟᱦᱮᱸ ᱠᱟᱱᱟ ᱢᱤᱫᱴᱮᱱ᱾ ᱟᱨ ᱟᱫᱚᱢ ᱥᱚᱢᱚᱭ ᱫᱚ ᱟᱨᱮᱱ ᱪᱮᱞᱟ ᱦᱚᱸᱠᱚ ᱠᱩᱞᱤᱭᱮᱫᱮ ᱠᱟᱱ ᱛᱟᱦᱮᱱᱟ, "ᱯᱨᱚᱵᱷᱩ, ᱱᱚᱣᱟ ᱡᱮᱢ ᱢᱮᱱ ᱠᱮᱫ, ᱱᱚᱣᱟ ᱨᱮᱭᱟᱜ ᱢᱟᱱᱮ ᱫᱚ ᱪᱮᱫ? ᱟᱨ ᱪᱮᱫᱟᱜ ᱚᱱᱠᱟ ᱫᱚ ᱢᱮᱱ ᱠᱮᱫᱟ?" ᱟᱨ ᱚᱱᱠᱟᱭ ᱨᱚᱲ ᱨᱩᱣᱟᱹᱲ ᱟᱠᱚ ᱠᱟᱱ ᱛᱟᱦᱮᱱᱟ ᱡᱮ ᱥᱮᱨᱢᱟ ᱨᱟᱡᱽ ᱨᱮᱭᱟᱜ ᱱᱚᱣᱟ ᱩᱠᱩᱣᱟᱜ ᱫᱚ ᱡᱚᱛᱚ ᱦᱚᱲ ᱴᱷᱮᱱ ᱫᱚ ᱵᱟᱝ ᱥᱚᱫᱚᱨ ᱟᱠᱟᱱᱟ᱾ ᱡᱮᱢᱚᱱ ᱟᱫᱚᱢ ᱠᱚᱫᱚ ᱠᱚ ᱟᱸᱡᱚᱢᱟ, ᱢᱮᱱᱠᱷᱟᱱ ᱵᱟᱠᱚ ᱵᱩᱡᱷᱟᱹᱣᱟ, ᱧᱮᱞ ᱟᱠᱚ, ᱢᱮᱱᱠᱷᱟᱱ ᱵᱟᱠᱚ ᱟᱴᱠᱟᱨ ᱫᱟᱲᱮᱭᱟᱜᱼᱟ᱾ ᱱᱚᱝᱠᱟᱱᱟᱜ ᱟᱭᱢᱟ ᱞᱮᱠᱟᱱᱟᱜ᱾ ᱟᱨ ᱵᱚᱱ ᱧᱮᱞᱟ ᱡᱮ ᱛᱮᱦᱮᱧᱟᱜ ᱱᱚᱣᱟ ᱚᱠᱟᱴᱟᱜ ᱤᱧ ᱢᱮᱱᱫᱟ ᱡᱮ ᱚᱠᱟᱴᱟᱜ ᱵᱤᱥᱚᱭ ᱤᱧ ᱟᱯᱮ ᱥᱟᱢᱟᱝ ᱨᱮᱧ ᱞᱟᱹᱭᱤᱧ ᱢᱮᱱᱫᱟ, ᱱᱚᱣᱟ ᱥᱯᱤᱨᱤᱪᱩᱣᱟᱞ ᱱᱚᱣᱟ ᱵᱤᱥᱚᱭ ᱟᱥᱚᱞᱮ ᱟᱹᱰᱤ ᱛᱮ ᱟᱹᱰᱤ ᱠᱚᱴᱷᱤᱱ ᱵᱤᱥᱚᱭ ᱠᱟᱱ ᱜᱮᱭᱟ, ᱡᱩᱫᱤ ᱱᱚᱣᱟ ᱨᱮ ᱞᱟᱜᱟᱣ ᱟᱠᱟᱱ ᱵᱟᱵᱚᱱ ᱛᱟᱦᱮᱱ ᱠᱷᱟᱡ, ᱱᱚᱣᱟ ᱥᱚᱥᱛᱚᱨ ᱨᱮᱭᱟᱜ ᱱᱚᱣᱟ ᱠᱚ ᱠᱟᱛᱷᱟ ᱵᱩᱡᱷᱟᱹᱣ ᱨᱮ᱾ ᱯᱨᱚᱵᱷᱩ ᱫᱚ ᱟᱵᱚᱣᱟᱜ ᱚᱱᱛᱚᱨᱮ ᱧᱮᱞ ᱮᱫᱟ, ᱟᱵᱚᱣᱟᱜ ᱚᱱᱛᱚᱨ ᱛᱤᱱᱟᱹᱜ ᱟᱸᱴ ᱫᱚ ᱟᱵᱚ ᱵᱟᱰᱟᱭ ᱥᱟᱱᱟᱭᱮᱫ ᱵᱚᱱᱟ, ᱚᱱᱟ ᱪᱮᱛᱟᱱ ᱨᱮ ᱱᱤᱨᱵᱷᱚᱨᱚᱜ ᱠᱟᱱᱟ ᱱᱚᱣᱟ, ᱥᱮ ᱰᱤᱯᱮᱱᱰᱚᱜ ᱠᱟᱱᱟ ᱱᱚᱣᱟ ᱩᱱᱤᱭᱟᱜ ᱱᱚᱣᱟ ᱥᱚᱨᱜᱤᱭᱚ ᱥᱮ ᱱᱚᱣᱟ ᱦᱮᱵᱮᱱ ᱨᱮᱭᱟᱜ ᱥᱮ ᱥᱮᱨᱢᱟ ᱨᱮᱭᱟᱜ ᱵᱤᱥᱚᱭ ᱠᱚ ᱵᱩᱡᱷᱟᱹᱣ᱾ ᱛᱷᱚᱲᱟ ᱵᱚᱱ ᱪᱟᱞᱟᱜᱼᱟ ᱞᱟᱛᱟᱨ ᱥᱮᱫ᱾ ᱚᱱᱟ ᱥᱞᱟᱭᱤᱰ ᱨᱮᱵᱚᱱ ᱧᱮᱞᱟ, ᱤᱥᱥᱚᱨ ᱫᱚᱭ ᱡᱤᱣ ᱠᱟᱱᱟ ᱟᱨ ᱚᱠᱚᱭ ᱩᱱᱤ ᱠᱚ ᱥᱮᱣᱟᱭ ᱠᱟᱱ, ᱩᱱᱠᱩ ᱫᱚ ᱡᱤᱣ ᱟᱨ ᱥᱟᱹᱨᱤᱭᱟᱜ ᱛᱮ ᱥᱮᱣᱟ ᱞᱮᱠ ᱛᱟᱠᱚᱣᱟ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 4ᱟᱜ ᱦᱟᱹᱴᱤᱧ 24 ᱠᱟᱹᱞᱤ ᱨᱮ᱾ ᱛᱤᱦᱤᱧ ᱚᱠᱟ ᱠᱚ ᱵᱤᱥᱚᱭ ᱟᱯᱮ ᱥᱟᱢᱟᱝ ᱨᱮ ᱤᱧ ᱨᱚᱲᱮᱫ ᱠᱟᱱ ᱥᱚᱥᱛᱚᱨ ᱠᱷᱚᱡ, ᱡᱚᱛᱚ ᱜᱮ ᱡᱤᱣᱤ ᱨᱮᱭᱟᱜ ᱵᱤᱥᱚᱭ ᱛᱮ᱾ ᱤᱱᱟᱹ ᱞᱟᱛᱟᱨ ᱨᱮ ᱟᱨ ᱢᱤᱫᱴᱮᱱ ᱥᱞᱟᱭᱤᱰ ᱵᱚᱱ ᱧᱮᱞᱟ, ᱢᱚᱬᱮᱭᱟᱜ ᱱᱟᱢᱵᱟᱨ ᱨᱮ ᱢᱤᱫᱴᱮᱱ ᱪᱷᱚᱵᱤ ᱢᱮᱱᱟᱜᱼᱟ᱾ ᱱᱚᱣᱟ ᱫᱚ ᱢᱤᱫ ᱵᱟᱨᱭᱟ ᱴᱨᱟᱭᱟᱝᱜᱮᱞ, ᱵᱟᱨᱭᱟ ᱛᱨᱤᱵᱷᱩᱡᱽ ᱫᱚ ᱢᱮᱱᱟᱜᱼᱟ᱾ ᱢᱤᱫ ᱟᱲᱮ ᱨᱮᱫᱚ ᱯᱷᱟᱫᱟᱨ, ᱥᱚᱱ, ᱦᱳᱞᱤ ᱥᱯᱤᱨᱤᱴ, ᱵᱟᱵᱟ, ᱦᱚᱯᱚᱱ ᱟᱨ ᱥᱚᱱᱚᱛ ᱡᱤᱣ, ᱟᱨ ᱢᱤᱫ ᱟᱲᱮ ᱨᱮᱫᱚ ᱵᱚᱰᱤ, ᱢᱟᱭᱤᱱᱰ, ᱥᱯᱤᱨᱤᱴ, ᱦᱚᱲᱢᱚ, ᱢᱚᱱ ᱟᱨ ᱡᱤᱣᱤ᱾ ᱟᱨ ᱵᱚᱱ ᱵᱟᱲᱟᱭᱟ ᱡᱮᱱᱮᱥᱤᱥ ᱨᱮ ᱱᱚᱣᱟ ᱫᱚ ᱢᱮᱱᱟᱜᱼᱟ, ᱯᱟᱹᱦᱤᱞ ᱦᱟᱹᱴᱤᱧ 26 ᱠᱟᱹᱞᱤ᱾ ᱟᱭᱢᱟ ᱫᱷᱚᱢ ᱵᱚᱱ ᱟᱸᱡᱚᱢ ᱫᱟ, ᱡᱮ ᱤᱥᱥᱚᱨ ᱫᱚ ᱟᱵᱚ ᱟᱭᱟᱜ ᱩᱨᱜᱟᱹᱱ ᱟᱨ ᱢᱩᱴᱷᱟᱹᱱ ᱛᱮ ᱛᱮᱭᱟᱨ ᱠᱟᱜ ᱵᱚᱱᱟ᱾ ᱟᱵᱚ ᱵᱚᱱ ᱵᱟᱲᱟᱭᱟ ᱡᱮ ᱟᱵᱚᱨᱮᱱ ᱵᱟᱵᱟ, ᱥᱮᱨᱢᱟ ᱵᱟᱵᱟ, ᱱᱩᱭ ᱫᱚ ᱯᱮᱱᱮ ᱢᱤᱫ ᱵᱟᱵᱟ ᱠᱟᱱᱟᱭ, ᱯᱮᱱᱮ ᱢᱤᱫ ᱤᱥᱥᱚᱨ ᱠᱟᱱᱟᱭ᱾ ᱩᱱᱤ ᱫᱚ ᱯᱮᱭᱟ ᱟᱭᱰᱮᱱᱴᱤᱴᱤ ᱢᱮᱱᱟᱜ ᱛᱟᱭᱟ, ᱟᱵᱟᱨ ᱯᱮᱱᱮ ᱦᱚᱸᱠᱚ ᱢᱤᱫ ᱜᱮᱭᱟ᱾ ᱴᱷᱤᱠ ᱱᱚᱝᱠᱟᱱᱟᱜ ᱯᱮᱭᱟ ᱟᱭᱰᱮᱱᱴᱤᱴᱤ ᱱᱤᱭᱮ ᱟᱵᱚ ᱦᱚᱸᱭ ᱛᱮᱭᱟᱨ ᱠᱟᱜ ᱵᱚᱱᱟ᱾ ᱢᱟᱭᱤᱱᱰ, ᱵᱚᱰᱤ, ᱥᱯᱤᱨᱤᱴ, ᱟᱵᱚᱣᱟᱜ ᱢᱤᱫᱴᱮᱱ ᱢᱚᱱ ᱢᱮᱱᱟᱜᱼᱟ, ᱟᱵᱚᱣᱟᱜ ᱦᱚᱲᱢᱚ ᱢᱮᱱᱟᱜᱼᱟ, ᱟᱵᱚᱣᱟᱜ ᱡᱤᱣᱤ ᱢᱮᱱᱟᱜᱼᱟ᱾ ᱢᱮᱱᱠᱷᱟᱱ ᱡᱤᱣᱤ ᱫᱚ ᱟᱵᱚᱣᱟᱜ ᱠᱟᱹᱭ ᱠᱷᱟᱹᱛᱤᱨ ᱛᱮ ᱜᱚᱡ ᱜᱮᱭᱟ᱾ ᱟᱨ ᱱᱤᱠᱩᱫᱮᱢᱮ ᱢᱮᱱ ᱦᱚᱪᱚ ᱞᱮᱱᱟ ᱡᱮ ᱟᱢ ᱫᱚ ᱱᱟᱣᱟ ᱛᱮ ᱡᱟᱱᱟᱢᱚᱜ ᱞᱟᱜᱟᱣ ᱟᱢᱟ᱾ ᱤᱧ ᱛᱤᱱ ᱡᱚᱠᱷᱮᱡ ᱯᱨᱚᱵᱷᱩᱣᱟᱜ ᱰᱟᱦᱟᱨ ᱨᱮ ᱥᱮ ᱯᱨᱚᱵᱷᱩ ᱛᱤᱱ ᱡᱚᱠᱷᱮᱡ ᱤᱧ ᱦᱩᱫᱤᱥ ᱠᱮᱫᱟ ᱡᱮ ᱱᱤᱛᱚᱜ ᱫᱚ ᱯᱟᱥᱮ ᱟᱨ ᱤᱧᱟᱹᱜ ᱥᱟᱹᱫᱷᱤᱱ ᱞᱮᱠᱟ ᱪᱟᱞᱟᱜ ᱨᱮᱭᱟᱜ ᱥᱚᱢᱚᱭ ᱫᱚ ᱪᱟᱵᱟᱭᱮᱱᱟ, ᱱᱤᱛᱚᱜ ᱫᱚ ᱥᱟᱹᱨᱤᱭᱟᱜ ᱫᱚ ᱱᱚᱣᱟ ᱠᱟᱱ ᱜᱮᱭᱟ, ᱩᱱᱤ ᱡᱤᱥᱩ ᱢᱟᱹᱥᱤ ᱠᱟᱱ ᱜᱮᱭᱟᱭ ᱥᱟᱹᱨᱤᱭᱟᱜ᱾ ᱢᱤᱫᱴᱮᱡ ᱥᱚᱢᱚᱭ ᱫᱚ ᱱᱚᱝᱠᱟᱧ ᱦᱩᱫᱤᱥᱮᱫ ᱛᱟᱦᱮᱱᱟ, 2004-5 ᱥᱟᱞ ᱥᱮ ᱚᱱᱠᱟ 2003 ᱥᱟᱞ ᱥᱮ ᱤᱧᱟᱹᱜ ᱯᱨᱟᱭ ᱱᱚᱝᱠᱟ 18-19 ᱵᱚᱪᱷᱚᱨ ᱥᱮ 17 ᱵᱚᱪᱷᱚᱨ ᱞᱟᱦᱟᱨᱮ ᱱᱚᱝᱠᱟ ᱢᱤᱫᱴᱮᱱ ᱚᱠᱛᱮ ᱛᱟᱦᱮᱸ ᱠᱟᱱᱟ᱾ ᱟᱨ ᱪᱟᱹᱠᱨᱤ ᱨᱤᱧ ᱵᱚᱞᱚᱭᱮᱱᱟ᱾ ᱟᱨ ᱚᱱᱟ ᱚᱠᱛᱮ ᱨᱮ ᱟᱢᱮᱨᱤᱠᱟ ᱫᱚ ᱰᱟᱭᱵᱷᱟᱨᱥᱤᱴᱤ ᱵᱷᱤᱥᱟ ᱠᱚ ᱮᱢᱮᱫ ᱛᱟᱦᱮᱱᱟ ᱢᱤᱢᱤᱫ ᱫᱤᱥᱚᱢ ᱠᱚᱨᱮ᱾ ᱟᱨ ᱵᱟᱝᱞᱟᱫᱮᱥ ᱨᱮᱦᱚᱸ ᱚᱱᱟ ᱰᱤᱵᱷᱤ ᱞᱚᱴᱟᱨᱤ ᱫᱚ ᱟᱹᱰᱤ ᱠᱟᱡᱟᱠ ᱚᱱᱟ ᱥᱚᱢᱚᱭ ᱚᱱᱟ ᱛᱟᱦᱮᱸ ᱠᱟᱱᱟ᱾ ᱟᱨ ᱤᱧᱟᱹᱜ ᱢᱤᱫᱴᱮᱡ ᱠᱩᱠᱢᱩ ᱛᱟᱦᱮᱸ ᱠᱟᱱᱟ ᱡᱮ ᱤᱥ, ᱚᱱᱟ ᱰᱤᱵᱷᱤ ᱞᱚᱴᱟᱨᱤᱧ ᱧᱟᱢ ᱞᱮᱠᱷᱟᱡ, ᱤᱧ ᱚᱱᱟ ᱰᱟᱭᱵᱷᱟᱨᱥᱤᱴᱤ ᱵᱷᱤᱥᱟᱧ ᱧᱟᱢ ᱞᱮᱠᱷᱟᱡ, ᱟᱢᱮᱨᱤᱠᱟᱧ ᱪᱟᱞᱟᱣ ᱞᱮᱱᱠᱷᱟᱱ, ᱛᱟᱦᱚᱞᱮ ᱫᱚ ᱢᱤᱫᱴᱮᱱ ᱦᱮᱵᱮᱱ ᱨᱤᱧ ᱵᱚᱞᱚᱭᱮᱱᱟ ᱤᱧ ᱫᱚ᱾ ᱟᱹᱰᱤ ᱠᱩᱠᱢᱩ ᱛᱟᱦᱮᱸ ᱠᱟᱱ ᱛᱤᱧᱟᱹ᱾ ᱡᱟᱣ ᱵᱚᱪᱷᱚᱨ ᱚᱱᱠᱟ 3-4 ᱵᱚᱪᱷᱚᱨ ᱫᱚ ᱚᱱᱟ ᱚᱱᱞᱟᱭᱤᱱ ᱛᱮᱧ ᱯᱷᱤᱞᱟᱯ ᱠᱮᱫᱟ, ᱡᱮᱢᱚᱱ ᱚᱱᱟ ᱦᱮᱵᱮᱱᱤᱧ ᱪᱟᱞᱟᱣ ᱫᱟᱲᱮᱭᱟᱜ᱾ ᱟᱨ ᱚᱸᱰᱮᱧ ᱪᱟᱞᱟᱣ ᱞᱮᱱᱠᱷᱟᱱ ᱫᱚ ᱟᱨ ᱡᱟᱦᱟᱱ ᱪᱤᱱᱛᱟᱹ ᱵᱟᱹᱱᱩᱜᱼᱟ, ᱴᱟᱠᱟ ᱠᱟᱹᱣᱰᱤ ᱠᱟᱱᱟ, ᱱᱚᱝᱠᱟᱱᱟᱜ ᱢᱤᱫᱴᱮᱡ ᱠᱩᱠᱢᱩ ᱫᱚ ᱵᱟᱝ ᱦᱩᱭ ᱞᱮᱱᱟ᱾ ᱵᱟᱹᱭ ᱵᱟᱹᱭᱛᱮ ᱟᱨᱦᱚᱸ ᱮᱴᱟᱜ ᱞᱮᱠᱟ ᱠᱩᱨᱩᱢᱩᱴᱩ, ᱪᱤᱠᱟᱛᱮ ᱟᱭᱢᱟ ᱠᱤᱥᱟᱹᱬ ᱦᱚᱲᱤᱧ ᱦᱩᱭ ᱫᱟᱲᱮᱭᱟᱜᱼᱟ, ᱟᱭᱢᱟ ᱞᱮᱠᱟᱱᱟᱜ, ᱪᱤᱠᱟᱛᱮ ᱢᱚᱡᱽ ᱪᱟᱹᱠᱨᱤ, ᱢᱚᱡᱽ ᱡᱤᱵᱚᱱᱤᱧ ᱠᱷᱮᱢᱟᱣ ᱫᱟᱲᱮᱭᱟᱜᱼᱟ ᱱᱚᱣᱟ ᱫᱷᱟᱹᱨᱛᱤ ᱨᱮ, ᱤᱧᱟᱹᱜ ᱥᱟᱹᱫᱷᱤᱱ ᱞᱮᱠᱟ ᱪᱟᱞᱟᱜ ᱤᱧ ᱮᱦᱚᱵ ᱮᱱᱟ᱾ ᱢᱮᱱᱠᱷᱟᱱ ᱛᱤᱱ ᱡᱚᱠᱷᱮᱡ ᱤᱧᱟᱹᱜ ᱡᱤᱵᱚᱱ ᱨᱮ ᱯᱨᱚᱵᱷᱩ ᱦᱮᱡ ᱮᱱᱟ, ᱛᱤᱱ ᱡᱚᱠᱷᱮᱡ ᱤᱧ ᱟᱴᱠᱟᱨ ᱧᱟᱢ ᱠᱮᱫᱟ, ᱟᱥᱚᱞᱮ ᱱᱚᱣᱟ ᱥᱟᱫᱷᱤᱱᱚᱛᱟ ᱫᱚ ᱟᱥᱚᱞᱮ ᱥᱟᱫᱷᱤᱱᱚᱛᱟ ᱫᱚ ᱵᱟᱝ ᱠᱟᱱᱟ, ᱱᱚᱣᱟ ᱯᱷᱨᱤᱰᱚᱢ ᱫᱚ ᱟᱥᱚᱞᱮ ᱯᱷᱨᱤᱰᱚᱢ ᱫᱚ ᱵᱟᱝ ᱠᱟᱱᱟ, ᱱᱚᱰᱮ ᱫᱚ ᱡᱟᱦᱟᱱ ᱥᱩᱞᱩᱠ ᱫᱚ ᱵᱟᱹᱱᱩᱜᱼᱟ, ᱟᱨ ᱚᱠᱟᱧ ᱠᱷᱚᱡᱮᱫ ᱱᱚᱣᱟ ᱫᱚ ᱵᱟᱹᱧ ᱧᱟᱢ ᱫᱟᱲᱮᱭᱟᱜᱼᱟ, ᱥᱮ ᱧᱟᱢ ᱞᱮᱠᱷᱟᱡ ᱦᱚᱸ ᱱᱚᱣᱟ ᱨᱮᱫᱚ ᱚᱱᱟ ᱥᱩᱠ ᱫᱚ ᱵᱟᱹᱱᱩᱜᱼᱟ᱾ ᱟᱨ ᱵᱟᱹᱭ ᱵᱟᱹᱭᱛᱮ ᱵᱟᱭᱵᱮᱞ ᱯᱟᱲᱦᱟᱣ ᱤᱧ ᱫᱷᱩᱨᱟᱹᱣᱱᱟ, ᱟᱨ ᱟᱴᱠᱟᱨ ᱧᱟᱢ ᱠᱤᱫᱟᱹᱧ ᱡᱮ ᱤᱥᱚᱨᱟᱜ ᱢᱤᱫᱴᱮᱡ ᱨᱟᱡᱽ ᱢᱮᱱᱟᱜᱼᱟ, ᱟᱨ ᱚᱱᱟ ᱨᱟᱡᱽ ᱨᱮ ᱵᱚᱞᱚᱜ ᱠᱷᱟᱱ ᱜᱮ ᱟᱥᱚᱞ ᱥᱩᱠ ᱫᱚ᱾ ᱟᱨ ᱯᱨᱚᱵᱷᱩᱣᱟᱜ ᱠᱚᱭ ᱡᱚᱝ ᱨᱮ ᱱᱚᱣᱟ ᱫᱚᱵᱚᱱ ᱵᱟᱰᱟᱭᱟ, ᱯᱨᱚᱵᱷᱩ ᱡᱤᱥᱩ ᱢᱟᱹᱥᱤ ᱦᱚᱸ ᱱᱚᱣᱟ ᱪᱮᱛᱟᱱ ᱨᱮ, ᱱᱚᱣᱟ ᱥᱮᱨᱢᱟ ᱨᱟᱡᱽ ᱨᱮᱭᱟᱜ ᱵᱤᱥᱚᱭ ᱛᱮ ᱩᱱᱤ ᱫᱚ ᱰᱷᱮᱨ ᱯᱨᱟᱭᱳᱨᱤᱴᱤ ᱫᱚᱭ ᱮᱢ ᱠᱟᱫᱟ ᱡᱮ ᱟᱢᱟᱜ ᱨᱟᱡᱽ ᱦᱤᱡᱩᱜ ᱢᱟ ᱪᱮᱫ ᱞᱮᱠᱟ ᱥᱮᱨᱢᱟ ᱨᱮ, ᱚᱱᱠᱟ ᱜᱮ ᱚᱛ ᱨᱮᱦᱚᱸ᱾ ᱱᱚᱣᱟ ᱥᱮᱨᱢᱟ ᱨᱟᱡᱽ ᱨᱮᱭᱟᱜ ᱮᱦᱚᱵ ᱫᱚ ᱱᱚᱣᱟ ᱫᱷᱟᱹᱨᱛᱤ ᱨᱮᱜᱮ, ᱱᱚᱣᱟ ᱫᱷᱟᱹᱨᱛᱤ ᱨᱮᱜᱮ ᱵᱚᱱ ᱵᱚᱞᱚ ᱫᱟᱲᱮᱭᱟᱜᱼᱟ᱾ ᱚᱸᱰᱮ ᱱᱤᱠᱩᱫᱮᱢ ᱫᱚᱭ ᱦᱟᱦᱟᱲᱟ ᱞᱮᱱᱟ, ᱪᱤᱠᱟᱛᱮ ᱢᱤᱫᱴᱮᱱ ᱢᱟᱱᱣᱟ ᱫᱚ ᱟᱨᱦᱚᱸ ᱱᱟᱣᱟ ᱛᱮ ᱪᱤᱠᱟᱛᱮ ᱦᱩᱭ ᱫᱟᱲᱮᱭᱟᱜᱼᱟ? ᱢᱤᱫᱴᱮᱱ ᱦᱚᱲ ᱫᱚ ᱪᱮᱫ ᱩᱱᱤ ᱫᱚ ᱟᱨᱦᱚᱸ ᱟᱭᱟᱜ ᱜᱚᱜᱚᱣᱟᱜ ᱠᱩᱠᱷᱤ ᱨᱮ ᱪᱟᱞᱟᱜᱼᱟ? ᱦᱟᱲᱟᱢ ᱞᱮᱱᱠᱷᱟᱱ ᱫᱚ ᱪᱤᱠᱟᱛᱮ ᱡᱟᱱᱟᱢᱚᱜᱼᱟ? ᱴᱷᱤᱠ, ᱟᱹᱰᱤ ᱟᱹᱰᱤ ᱜᱚᱵᱷᱤᱨ ᱢᱤᱫᱴᱮᱱ ᱵᱤᱥᱚᱭ ᱠᱟᱱᱟ, ᱟᱹᱰᱤ ᱠᱷᱟᱹᱱᱫᱽᱨᱤ ᱢᱤᱫᱴᱮᱱ ᱵᱤᱥᱚᱭ ᱠᱟᱱᱟ ᱱᱚᱣᱟ ᱱᱟᱣᱟ ᱡᱟᱱᱟᱢ ᱨᱮᱭᱟᱜ ᱵᱤᱥᱚᱭ ᱛᱮ᱾ ᱤᱧ ᱦᱚᱸ ᱛᱤᱱ ᱡᱚᱠᱷᱮᱡ ᱯᱟᱹᱦᱤᱞ ᱱᱚᱣᱟᱧ ᱟᱸᱡᱚᱢ ᱠᱮᱫᱟ, ᱱᱟᱣᱟ ᱡᱟᱱᱟᱢ, ᱱᱚᱣᱟ ᱫᱚ ᱪᱤᱠᱟᱛᱮ ᱦᱩᱭ ᱫᱟᱲᱮ ᱠᱚᱜᱼᱟ? ᱪᱤᱠᱟᱛᱮ ᱟᱨᱦᱚᱸ ᱱᱟᱣᱟᱧ ᱡᱟᱱᱟᱢᱚᱜᱼᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱱᱚᱛᱟᱱ ᱠᱚ, ᱥᱟᱹᱨᱤᱜᱮ ᱟᱫᱚᱢ ᱠᱚᱫᱚ ᱥᱚᱥᱛᱚᱨ ᱥᱮᱫ ᱞᱮᱠᱟᱛᱮ ᱟᱹᱰᱤ ᱵᱚᱱ ᱞᱟᱦᱟ ᱜᱮᱭᱟ᱾ ᱤᱧ ᱫᱚ ᱵᱤᱥᱮᱥ ᱠᱟᱭᱛᱮ ᱡᱩᱣᱟᱹᱱ ᱠᱚ ᱟᱹᱰᱤ ᱟᱸᱴᱤᱧ ᱠᱩᱥᱤᱭᱟᱠᱚᱣᱟ, ᱥᱮ ᱡᱩᱣᱟᱹᱱ ᱠᱚ ᱰᱷᱮᱨ ᱠᱟᱭᱛᱮ ᱪᱮᱦᱟᱣᱱᱟ ᱞᱟᱹᱜᱤᱫ ᱤᱧ ᱢᱮᱛᱟ ᱠᱚᱣᱟ, ᱥᱮᱧ ᱩᱥᱠᱩᱨ ᱠᱚᱣᱟ, ᱵᱟᱭᱵᱮᱞ ᱯᱟᱲᱦᱟᱜ ᱛᱟᱵᱚᱱ ᱯᱮ᱾ ᱟᱨ ᱱᱚᱣᱟ ᱫᱚ ᱱᱚᱝᱠᱟᱱ ᱢᱤᱫᱴᱮᱱ ᱵᱤᱥᱚᱭ ᱠᱟᱱᱟ ᱡᱮ ᱡᱩᱫᱤ ᱟᱢ ᱛᱷᱚᱲᱟ ᱵᱟᱢ ᱞᱟᱦᱟ ᱞᱮᱱᱠᱷᱟᱱ ᱢᱩᱥᱠᱤᱞ ᱜᱮᱭᱟ ᱱᱚᱣᱟ ᱵᱩᱡᱷᱟᱹᱣ ᱡᱚᱝ ᱫᱚ᱾ ᱱᱚᱝᱠᱟ ᱞᱮᱠᱟᱛᱮ ᱵᱚᱱ ᱵᱩᱡᱷᱟᱹᱣ ᱫᱟᱲᱮ ᱠᱮᱭᱟ, ᱡᱩᱫᱤ ᱟᱢ ᱠᱞᱟᱥ 3 ᱨᱮᱢ ᱯᱟᱲᱦᱟᱜ ᱠᱟᱱ ᱠᱷᱟᱡ ᱟᱨ ᱤᱧ ᱠᱞᱟᱥ 8 ᱨᱮᱭᱟᱜ ᱥᱮ 10 ᱨᱮᱭᱟᱜ ᱵᱤᱥᱚᱭ ᱡᱩᱫᱤᱧ ᱞᱟᱹᱭᱟᱢ ᱠᱟᱱ ᱠᱷᱟᱡ, ᱛᱟᱦᱞᱮ ᱫᱚ ᱢᱩᱥᱠᱤᱞ ᱜᱮᱭᱟ ᱱᱚᱣᱟ ᱨᱤᱥᱤᱵᱷ ᱫᱚ, ᱱᱚᱣᱟ ᱵᱩᱡᱷᱟᱹᱣ ᱫᱚ᱾ ᱤᱧ ᱫᱚ ᱜᱩᱱ ᱚᱝᱠᱚᱧ ᱪᱮᱫ ᱟᱢ ᱠᱟᱱᱟ, ᱟᱨ ᱮᱠᱮᱱ ᱟᱢ ᱫᱚ 1 2 ᱞᱮᱠᱷᱟ ᱜᱮᱢ ᱵᱟᱲᱟᱭᱟ ᱥᱮ ᱡᱳᱜ ᱵᱤᱭᱳᱜ ᱜᱮᱢ ᱵᱟᱲᱟᱭᱟ, ᱢᱮᱱᱠᱷᱟᱱ ᱟᱢ ᱫᱚ ᱚᱱᱟ ᱢᱟᱱᱟᱢᱛᱟ ᱫᱚ ᱵᱟᱹᱧ ᱪᱮᱫ ᱠᱟᱜ ᱢᱮᱭᱟ, ᱛᱟᱦᱞᱮ ᱫᱚ ᱚᱥᱚᱢᱵᱷᱚᱵ ᱜᱮ ᱱᱚᱣᱟ ᱵᱷᱟᱜᱽ ᱚᱝᱠᱚ ᱪᱮᱫ ᱟᱢ ᱫᱚ᱾ ᱴᱷᱤᱠ ᱱᱚᱝᱠᱟ ᱜᱮ ᱱᱚᱣᱟ ᱟᱛᱛᱤᱠ ᱡᱚᱜᱚᱛ ᱥᱮ ᱥᱯᱤᱨᱤᱪᱩᱣᱟᱞ ᱱᱚᱣᱟ ᱫᱷᱟᱹᱨᱛᱤ ᱟᱨ ᱱᱚᱣᱟ ᱡᱟᱜᱚᱛᱤᱠ ᱡᱚᱜᱚᱛ, ᱱᱚᱣᱟ ᱨᱮ ᱯᱟᱨᱛᱷᱚᱠᱠᱚ ᱢᱮᱱᱟᱜᱼᱟ᱾ ᱟᱨ ᱢᱤᱫᱴᱮᱱ ᱢᱟᱱᱣᱟ ᱦᱚᱸ ᱤᱥᱥᱚᱨ ᱵᱟᱵᱟ ᱥᱮ ᱟᱵᱚᱨᱮᱱ ᱵᱟᱵᱟ ᱫᱚ ᱵᱟᱨ ᱞᱮᱠᱟ ᱠᱟᱛᱮ ᱛᱮᱭᱟᱨ ᱠᱟᱜ ᱵᱚᱱᱟ᱾ ᱟᱵᱚ ᱢᱤᱫᱴᱮᱱ ᱦᱚᱲᱢᱚ ᱥᱮᱫ ᱞᱮᱠᱟᱛᱮ ᱢᱤᱫᱴᱮᱱ ᱢᱟᱱᱣᱟ ᱠᱟᱱᱟ ᱵᱚᱱ, ᱢᱮᱱᱠᱷᱟᱱ ᱟᱵᱚ ᱵᱷᱤᱛᱨᱤ ᱨᱮ ᱟᱨ ᱢᱤᱫᱴᱮᱱ ᱦᱚᱲ ᱫᱚ ᱢᱮᱱᱟᱭᱟ, ᱩᱱᱤ ᱫᱚ ᱟᱛᱛᱤᱠ ᱦᱚᱲ ᱠᱟᱱᱟᱭ, ᱢᱮᱱᱠᱷᱟᱱ ᱩᱱᱤ ᱫᱚᱭ ᱜᱚᱡ ᱜᱮᱭᱟᱭ᱾ ᱪᱤᱠᱟᱛᱮ ᱜᱚᱡ ᱜᱮᱭᱟ? ᱞᱟᱛᱟᱨ ᱥᱮᱫ ᱡᱩᱫᱤ ᱵᱚᱱ ᱧᱮᱞ ᱤᱫᱤ ᱞᱮᱠᱷᱟᱱ ᱵᱚᱱ ᱵᱟᱰᱟᱭ ᱫᱟᱲᱮᱭᱟᱜᱼᱟ᱾ ᱛᱤᱦᱤᱧ ᱚᱠᱟ ᱠᱚ ᱵᱤᱥᱚᱭ ᱮᱠᱮᱱ ᱡᱤᱣᱤ ᱨᱮᱭᱟᱜ ᱵᱤᱥᱚᱭ ᱛᱤᱧ ᱵᱟᱪᱷᱟᱣ ᱠᱟᱫᱟ ᱵᱟᱭᱵᱮᱞ ᱠᱟᱹᱞᱤ ᱠᱚ, ᱟᱨ ᱚᱱᱟ ᱫᱚ ᱡᱚᱱ ᱠᱷᱚᱡ ᱜᱮ ᱠᱚᱭᱮᱠᱴᱤ ᱵᱚᱱ ᱧᱮᱞ ᱜᱚᱫᱟ᱾ ᱡᱚᱦᱚᱱᱮ ᱚᱞ ᱠᱟᱜ ᱵᱷᱟᱜᱤ ᱥᱚᱢᱵᱟᱫ 14 ᱦᱟᱹᱴᱤᱧ 55 ᱠᱷᱚᱱ 57 ᱠᱟᱹᱞᱤ ᱦᱟᱹᱵᱤᱡ ᱤᱧ ᱯᱟᱲᱦᱟᱣ ᱟᱸᱡᱚᱢ ᱵᱚᱱᱟ᱾ ᱤᱧ ᱯᱮ ᱫᱩᱞᱟᱹᱲ ᱤᱫᱤᱧ ᱠᱷᱟᱱ ᱤᱧᱟᱹᱜ ᱥᱟᱱᱟᱢ ᱦᱩᱠᱩᱢ ᱠᱚᱯᱮ ᱫᱚᱦᱚᱭᱟ᱾ ᱤᱧ ᱫᱚ ᱵᱟᱵᱟ ᱴᱷᱮᱱᱤᱧ ᱠᱚᱭ ᱟᱯᱮᱭᱟ ᱟᱨ ᱩᱱᱤ ᱫᱚ ᱡᱟᱭᱡᱩᱜᱽ ᱫᱷᱟᱹᱵᱤᱡ ᱢᱤᱫᱴᱮᱱ ᱥᱚᱦᱚᱫᱤᱡ ᱮ ᱠᱩᱞ ᱟᱯᱮᱭᱟ᱾ ᱩᱱᱤ ᱥᱚᱦᱚᱫᱤᱡ ᱠᱟᱱ ᱜᱮᱭᱟᱭ ᱥᱟᱹᱨᱤᱭᱟᱜ ᱨᱮᱱ ᱡᱤᱣᱤ ᱫᱚ᱾ ᱫᱷᱟᱹᱨᱛᱤ ᱨᱮᱱ ᱦᱚᱲ ᱫᱚ ᱩᱱᱤ ᱚᱦᱚ ᱠᱚ ᱟᱛᱟᱝ ᱫᱟᱲᱮ ᱞᱮᱭᱟ, ᱮᱱᱛᱮ ᱩᱱᱠᱩ ᱫᱚ ᱧᱮᱞ ᱦᱚᱸ ᱵᱟᱠᱚ ᱧᱮᱞᱮ ᱠᱟᱱᱟ ᱟᱨ ᱵᱟᱲᱟᱭ ᱦᱚᱸ ᱵᱟᱠᱚ ᱵᱟᱲᱟᱭ ᱟᱠᱟᱫᱮᱭᱟ᱾ ᱢᱮᱱᱠᱷᱟᱱ ᱟᱯᱮ ᱫᱚᱯᱮ ᱵᱟᱲᱟᱭ ᱟᱠᱟᱫᱮᱭᱟ, ᱮᱱᱛᱮ ᱩᱱᱤ ᱫᱚ ᱟᱯᱮ ᱥᱟᱶᱛᱮ ᱛᱟᱦᱮᱱ ᱠᱟᱱᱟ ᱟᱨ ᱟᱯᱮᱭᱟᱜ ᱚᱱᱛᱚᱨ ᱨᱮ ᱜᱤᱨᱟᱹᱵᱟᱥᱚᱜᱼᱟ᱾ ᱤᱱᱟᱹ ᱠᱟᱛᱮ ᱞᱟᱛᱟᱨ ᱟᱨ ᱢᱤᱫᱴᱮᱱ ᱥᱞᱟᱭᱤᱰ ᱵᱚᱱ ᱧᱮᱞᱟ, ᱡᱚᱦᱚᱱ 15 ᱟᱨ 16 ᱦᱟᱹᱴᱤᱧ ᱨᱮ ᱢᱮᱱᱟᱜᱼᱟ ᱱᱚᱣᱟ, ᱚᱠᱚᱭ ᱥᱚᱦᱚᱫᱤᱡ ᱵᱟᱵᱟ ᱴᱷᱮᱱ ᱠᱷᱚᱱᱤᱧ ᱠᱩᱞᱟᱯᱮ, ᱩᱱᱤᱭᱮ ᱦᱮᱡ ᱞᱮᱱ ᱨᱮ ᱩᱱᱤᱜᱮ ᱤᱧ ᱨᱮᱭᱟᱝ ᱜᱚᱦᱟᱭ ᱮᱢᱟ᱾ ᱩᱱᱤ ᱫᱚᱭ ᱦᱩᱭᱩᱜ ᱠᱟᱱᱟ ᱥᱟᱹᱨᱤᱭᱟᱜ ᱨᱮᱱ ᱡᱤᱣᱤ, ᱚᱱᱮ ᱚᱠᱚᱭ ᱫᱚ ᱵᱟᱵᱟ ᱴᱷᱮᱱ ᱠᱷᱚᱱ ᱦᱤᱡᱩᱜ ᱠᱟᱱ᱾ 16 ᱦᱟᱹᱴᱤᱧ ᱨᱮᱦᱚᱸ ᱢᱤᱫ ᱡᱟᱭᱜᱟ ᱨᱮ ᱢᱮᱱᱟᱜᱼᱟ, ᱩᱱᱤ ᱫᱚ, 9 ᱠᱟᱹᱞᱤ ᱨᱮ ᱢᱮᱱᱟᱜᱼᱟ, ᱩᱱᱤ ᱫᱚ ᱠᱟᱹᱭ ᱨᱮᱭᱟᱝ ᱦᱚᱸ ᱪᱮᱦᱟᱣᱱᱟᱭ ᱮᱢᱟ ᱠᱚᱣᱟ, ᱮᱱᱛᱮ ᱦᱚᱲ ᱠᱚᱫᱚ ᱤᱧ ᱨᱮ ᱵᱟᱠᱚ ᱯᱟᱹᱛᱭᱟᱹᱣ ᱠᱟᱱᱟ᱾ ᱱᱚᱰᱮ ᱠᱚᱭᱮᱠᱴᱤ ᱵᱚᱱ ᱧᱮᱞ ᱠᱮᱫᱟ ᱡᱚᱦᱚᱱ ᱨᱮᱜᱮ, ᱡᱚᱦᱚᱱ 3 ᱠᱟᱹᱞᱤ ᱦᱟᱹᱴᱤᱧ ᱨᱮᱜᱮ ᱵᱚᱱ ᱧᱮᱞ ᱠᱮᱫᱟ ᱚᱱᱟ ᱡᱤᱣᱤ ᱨᱮᱭᱟᱜ ᱵᱤᱥᱚᱭ ᱛᱮ, ᱡᱮ ᱤᱱᱟᱹ ᱠᱟᱛᱮ ᱡᱚᱦᱚᱱ 14 ᱦᱟᱹᱴᱤᱧ, 15 ᱦᱟᱹᱴᱤᱧ, 16 ᱦᱟᱹᱴᱤᱧ ᱨᱮ ᱡᱚᱛᱚ ᱡᱟᱭᱜᱟ ᱨᱮᱜᱮ ᱡᱤᱣᱤ ᱨᱮᱭᱟᱜ ᱵᱤᱥᱚᱭ ᱛᱮ ᱢᱮᱱᱫᱟ, ᱩᱱᱤ ᱥᱚᱱᱚᱛ ᱡᱤᱣᱤ᱾ ᱟᱨ ᱡᱤᱥᱩ ᱢᱟᱹᱥᱤ ᱛᱤᱱ ᱡᱚᱠᱷᱮᱡ ᱱᱚᱣᱟ ᱫᱷᱟᱹᱨᱛᱤ ᱵᱟᱹᱜᱤᱭᱟ, ᱟᱨ ᱵᱟᱹᱜᱤᱭᱟ ᱞᱟᱦᱟᱨᱮ ᱩᱱᱤ ᱫᱚ ᱡᱚᱛᱚᱭ ᱞᱟᱹᱭᱟᱫ ᱠᱚ ᱛᱟᱦᱮᱱᱟᱭ ᱡᱮ, "ᱤᱧ ᱫᱚ ᱮᱥᱠᱟᱨ ᱵᱟᱹᱧ ᱵᱟᱹᱜᱤ ᱦᱚᱴᱚ ᱟᱯᱮᱭᱟ, ᱟᱯᱮ ᱞᱟᱹᱜᱤᱫ ᱥᱚᱦᱚᱫ ᱤᱧ ᱠᱩᱞᱮᱭᱟ᱾" ᱟᱨ ᱩᱱᱤ ᱥᱚᱦᱚᱫᱤᱡ ᱫᱚ ᱩᱱᱤ ᱥᱚᱱᱚᱛ ᱡᱤᱣᱤ, ᱩᱱᱤ ᱦᱳᱞᱤ ᱥᱯᱤᱨᱤᱴ᱾ ᱥᱚᱥᱛᱚ ᱨᱮᱭᱟᱜ ᱡᱚᱛᱚ ᱠᱷᱚᱡ ᱟᱹᱰᱤ ᱤᱢᱯᱚᱨᱴᱮᱱᱴ ᱱᱩᱭ ᱢᱤᱫᱴᱮᱱ ᱯᱟᱨᱥᱚᱱ, ᱱᱩᱭ ᱢᱤᱫᱴᱮᱱ ᱦᱚᱲᱤᱧ ᱢᱮᱱᱟ, ᱱᱩᱭ ᱥᱚᱱᱚᱛ ᱡᱤᱣ ᱫᱚ ᱟᱹᱰᱤ, ᱟᱹᱰᱤ, ᱟᱹᱰᱤ ᱤᱢᱯᱚᱨᱴᱮᱱᱴ ᱢᱤᱫᱴᱮᱱ ᱵᱤᱥᱚᱭ ᱠᱟᱱᱟ, ᱟᱹᱰᱤ ᱢᱤᱫᱴᱮᱱ ᱤᱢᱯᱚᱨᱴᱮᱱᱴ, ᱤᱧ ᱢᱮᱱᱟ, ᱟᱹᱰᱤ ᱡᱟᱹᱨᱩᱲ ᱢᱤᱫᱴᱮᱱ ᱵᱤᱥᱚᱭ ᱠᱟᱱᱟ ᱱᱚᱣᱟ ᱥᱚᱱᱚᱛ ᱡᱤᱣ᱾ ᱟᱹᱰᱤ ᱫᱩᱥᱥᱟᱦᱚᱥ ᱛᱮᱦᱮᱧ ᱤᱧ ᱩᱫᱩᱜ ᱫᱟ, ᱤᱧ ᱢᱮᱱᱟ ᱡᱮ ᱛᱮᱦᱮᱧ ᱤᱧ ᱞᱟᱹᱭ ᱫᱟ ᱱᱩᱭ ᱥᱚᱱᱚᱛ ᱡᱤᱣ ᱵᱟᱵᱚᱛ, ᱠᱟᱨᱚᱱ ᱤᱧ ᱟᱴᱠᱟᱨ ᱠᱟᱫᱟ ᱱᱩᱭ ᱥᱚᱱᱚᱛ ᱡᱤᱣᱟᱜ ᱯᱟᱣᱟᱨ ᱫᱚ ᱪᱮᱫ᱾ ᱥᱚᱱᱚᱛ ᱡᱤᱣ ᱪᱷᱟᱰᱟ ᱫᱚ ᱟᱹᱰᱤ ᱢᱩᱥᱠᱤᱞ ᱜᱮᱭᱟ ᱟᱵᱚ ᱢᱟᱱᱣᱟ ᱠᱚ ᱱᱚᱣᱟ ᱫᱷᱟᱹᱨᱛᱤ ᱨᱮ, ᱱᱚᱣᱟ ᱯᱷᱤᱡᱤᱠᱮᱞ ᱣᱟᱨᱞᱰ ᱨᱮ ᱟᱵᱚᱣᱟᱜ ᱡᱤᱝᱜᱤ ᱠᱷᱮᱢᱟᱣ ᱫᱚ ᱥᱚᱱᱚᱛ ᱡᱤᱣ ᱪᱷᱟᱰᱟ ᱫᱚ ᱟᱹᱰᱤ ᱛᱮ, ᱟᱹᱰᱤ ᱛᱮ ᱢᱩᱥᱠᱤᱞ ᱜᱮᱭᱟ᱾ ᱢᱮᱱᱠᱷᱟᱱ ᱪᱤᱠᱟᱛᱮ ᱱᱩᱭ ᱥᱚᱱᱚᱛ ᱡᱤᱣ ᱵᱚᱱ ᱧᱟᱢᱮᱭᱟ? ᱪᱤᱠᱟᱛᱮ ᱱᱟᱣᱟ ᱡᱟᱱᱟᱢ ᱫᱚ ᱦᱩᱭᱩᱜᱼᱟ? ᱛᱤᱥ ᱦᱚᱸ ᱱᱤᱡᱮ ᱛᱮᱫᱚ ᱱᱚᱣᱟ ᱱᱟᱣᱟ ᱡᱟᱱᱟᱢ ᱫᱚ ᱚᱦᱚ ᱦᱩᱭ ᱫᱟᱲᱮ ᱠᱚᱜᱼᱟ᱾ ᱱᱤᱠᱩᱫᱮᱢ ᱚᱸᱰᱮ ᱵᱟᱭ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱡᱤᱥᱩ ᱢᱟᱹᱥᱤ ᱛᱟᱭᱱᱚᱢ ᱛᱮᱱᱟᱜ ᱪᱮᱯᱴᱟᱨ ᱠᱚᱨᱮ ᱵᱚᱱ ᱧᱮᱞ ᱞᱮᱠᱷᱟᱡ ᱟᱨᱦᱚᱸ ᱥᱟᱯᱷᱟ ᱛᱮᱭ ᱞᱟᱹᱭ ᱠᱟᱫᱟ, ᱥᱮ ᱚᱸᱰᱮ ᱜᱮ, ᱥᱮ ᱡᱚᱱ ᱨᱮᱭᱟᱜ ᱚᱱᱟ ᱯᱩᱱᱟᱜ ᱦᱟᱹᱴᱤᱧ ᱨᱮᱦᱚᱸ ᱢᱮᱱᱟᱜᱼᱟ, ᱡᱤᱥᱩ ᱢᱟᱹᱥᱤ ᱛᱤᱱ ᱡᱚᱠᱷᱮᱡ ᱥᱟᱢᱟᱨᱤᱭᱟᱹ ᱢᱟᱹᱭ ᱡᱤᱣ ᱥᱟᱛᱮ ᱩᱱᱤ ᱚᱱᱟ ᱠᱩᱧ ᱴᱷᱮᱡ ᱧᱟᱯᱟᱢ ᱦᱩᱭᱱᱟ, ᱚᱸᱰᱮ ᱦᱚᱸ ᱚᱱᱟ ᱠᱟᱛᱷᱟᱭ, ᱚᱱᱟ ᱡᱤᱣ ᱨᱮᱭᱟᱜ ᱠᱟᱛᱷᱟᱭ ᱢᱮᱱᱫᱟ, ᱤᱧ ᱴᱷᱮᱡ ᱚᱠᱟ ᱫᱟᱜ ᱢᱮᱱᱟᱜ, ᱚᱱᱟ ᱫᱚ ᱟᱢᱟᱜ ᱜᱚᱴᱟ ᱡᱤᱵᱚᱱ, ᱟᱢᱟᱜ ᱚᱱᱛᱚᱨ ᱨᱮ ᱢᱤᱫᱴᱮᱡ ᱵᱷᱩᱢᱵᱩᱠ ᱟᱠᱟᱱ ᱫᱟᱜ ᱞᱮᱠᱟ ᱜᱚᱴᱟ ᱡᱤᱭᱚᱱ ᱫᱚ ᱟᱢᱟᱜ ᱩᱰᱩᱠᱚᱜᱼᱟ᱾ ᱩᱱᱤ ᱥᱚᱱᱚᱛ ᱡᱤᱣ ᱨᱮᱭᱟᱜ ᱠᱟᱛᱷᱟᱭ ᱢᱮᱱᱫᱟ ᱱᱚᱰᱮ ᱫᱚ᱾ ᱟᱨ ᱟᱹᱰᱤ ᱡᱟᱹᱨᱩᱲ ᱛᱟᱵᱚᱱᱟ ᱟᱵᱚ ᱥᱟᱱᱛᱟᱞ ᱠᱚ, ᱦᱚᱲ ᱦᱚᱯᱚᱱ ᱠᱚ, ᱥᱮ ᱚᱠᱚᱭ ᱫᱚ ᱯᱨᱚᱵᱷᱩ ᱨᱮᱵᱚᱱ ᱟᱛᱟᱝ ᱠᱟᱱ, ᱱᱩᱭ ᱥᱚᱱᱚᱛ ᱡᱤᱣ ᱧᱟᱢᱮ᱾ ᱤᱱᱟᱹ ᱠᱟᱛᱮ ᱟᱨ ᱢᱤᱫᱴᱮᱡ ᱥᱞᱟᱭᱤᱰ ᱨᱮᱵᱚᱱ ᱧᱮᱞᱟ, ᱚᱱᱟ ᱫᱚ ᱟᱯᱚᱥ ᱠᱟᱹᱢᱤ ᱫᱚᱥᱟᱨ ᱦᱟᱹᱴᱤᱧ, 8 ᱱᱟᱢᱵᱟᱨ ᱥᱞᱟᱭᱤᱰ ᱨᱮ ᱟᱯᱚᱥ ᱠᱟᱹᱢᱤ ᱫᱚᱥᱟᱨ ᱦᱟᱹᱴᱤᱧ 38 ᱠᱟᱹᱞᱤ᱾ ᱱᱤᱛᱚᱜ ᱠᱩᱠᱞᱤ ᱨᱟᱠᱟᱵᱚᱜᱼᱟ ᱡᱮ ᱪᱤᱠᱟᱹᱛᱮ ᱤᱧ ᱫᱚ ᱥᱚᱱᱚᱛ ᱡᱤᱣᱤᱧ ᱧᱟᱢ ᱫᱟᱲᱮᱭᱟᱭᱟ? ᱤᱧᱟᱹᱜ ᱢᱟ ᱵᱟᱯᱛᱤᱥ ᱦᱩᱭ ᱠᱟᱱ, ᱪᱮᱫᱟᱜ ᱩᱱ ᱡᱚᱠᱷᱮᱡ ᱫᱚ ᱵᱟᱹᱧ ᱧᱟᱢ ᱠᱟᱫᱮᱭᱟ? ᱡᱤᱥᱩ ᱢᱟᱹᱥᱤ ᱛᱤᱱ ᱡᱚᱠᱷᱮᱡ ᱵᱟᱯᱛᱤᱥ ᱮᱱᱟ ᱟᱨ ᱥᱚᱸᱜᱮ ᱥᱚᱸᱜᱮ ᱩᱱᱤ ᱫᱚ ᱥᱚᱱᱚᱛ ᱡᱤᱣᱤ ᱫᱚᱭ ᱦᱮᱡ ᱟᱫᱮ ᱛᱟᱦᱮᱱᱟ ᱥᱮ ᱧᱟᱢ ᱞᱮᱫᱮᱭᱟ᱾ ᱟᱨ ᱩᱱᱤ ᱥᱚᱱᱚᱛ ᱡᱤᱣᱟᱜ ᱟᱹᱭᱩᱨ ᱛᱮ ᱩᱱᱤ ᱫᱚ ᱚᱱᱟ ᱦᱟᱦᱟᱝᱠᱟᱨ ᱨᱮᱭ ᱵᱤᱰᱟᱹᱣ ᱦᱚᱪᱚ ᱞᱮᱱᱟ᱾ 40 ᱫᱤᱱ ᱚᱸᱰᱮᱭ ᱛᱟᱦᱮᱸ ᱠᱟᱱᱟ᱾ ᱟᱵᱚ ᱚᱠᱚᱭ ᱤᱥᱟᱹᱭ ᱜᱷᱟᱨᱚᱸᱡᱽ ᱨᱮᱵᱚᱱ ᱡᱟᱱᱟᱢᱚᱜ ᱠᱟᱱ, ᱤᱧᱟᱹᱜ ᱫᱚ ᱥᱚᱱᱫᱮᱦᱚ ᱢᱮᱱᱟᱜᱼᱟ, ᱱᱚᱰᱮ ᱫᱚ ᱡᱚᱛᱚ ᱦᱚᱲ ᱫᱚ ᱥᱚᱱᱚᱛ ᱡᱤᱣᱤ ᱫᱚ ᱵᱟᱵᱚᱱ ᱧᱟᱢᱮᱫ ᱠᱟᱱᱟ᱾ ᱟᱯᱟᱱ ᱟᱹᱯᱤᱱ ᱠᱟᱹᱞᱤᱥᱤᱭᱟᱹ ᱨᱮ ᱟᱭᱢᱟ ᱞᱮᱠᱟᱱᱟᱜ ᱰᱚᱠᱴᱨᱤᱱ ᱫᱚ ᱢᱮᱱᱟᱜᱼᱟ, ᱥᱮ ᱟᱫᱚᱢ ᱡᱟᱭᱜᱟ, ᱟᱫᱚᱢ ᱪᱟᱨᱪ ᱨᱮᱫᱚ ᱜᱤᱫᱽᱨᱟᱹ ᱨᱮᱠᱚ ᱵᱟᱯᱛᱤᱥᱚᱜ ᱠᱟᱱᱟ, ᱟᱫᱚᱢ ᱪᱟᱨᱪ ᱨᱮᱫᱚ ᱥᱮᱬᱟ ᱠᱟᱛᱮ ᱠᱚ ᱵᱟᱯᱛᱤᱥᱚᱜ ᱠᱟᱱᱟ, ᱟᱫᱚᱢ ᱪᱟᱨᱪ ᱨᱮᱫᱚ ᱠᱚᱱᱯᱷᱟᱨᱢᱮᱥᱚᱱ ᱢᱮᱱᱟᱜᱼᱟ᱾ ᱢᱮᱱᱠᱷᱟᱱ ᱤᱧᱟᱹᱜ ᱫᱚ ᱫᱤᱜᱫᱷᱟᱹ ᱢᱮᱱᱟᱜᱼᱟ᱾ ᱮᱱᱛᱮ ᱤᱧ ᱦᱚᱸ ᱤᱥᱟᱹᱭ ᱜᱷᱟᱨᱚᱸᱡᱽ ᱨᱮᱧ ᱡᱟᱱᱟᱢ ᱠᱟᱱᱟ᱾ ᱤᱧ ᱫᱚ ᱵᱟᱹᱧ ᱟᱴᱠᱟᱣ ᱫᱟᱲᱮ ᱟᱠᱟᱫᱟ ᱤᱧᱟᱹᱜ ᱡᱟᱱᱟᱢ ᱠᱷᱚᱡ ᱥᱚᱱᱚᱛ ᱡᱤᱣᱤ ᱫᱚ ᱤᱧᱟᱹᱜ ᱡᱤᱭᱚᱱ ᱨᱮ ᱢᱮᱱᱟᱭᱟ᱾ ᱤᱧᱟᱹᱜ ᱡᱩᱣᱟᱹᱱ ᱚᱠᱛᱮ ᱤᱧᱟᱹᱜ ᱥᱴᱩᱰᱮᱱᱴ ᱞᱟᱭᱤᱯᱷ ᱨᱮ ᱥᱚᱱᱚᱛ ᱡᱤᱣᱤ ᱨᱮᱭᱟᱜ ᱟᱴᱠᱟᱨ ᱫᱚ ᱵᱟᱹᱧ ᱧᱟᱢ ᱠᱟᱫᱟ᱾ ᱢᱮᱱᱠᱷᱟᱱ ᱛᱤᱱ ᱡᱚᱠᱷᱮᱡ ᱯᱨᱚᱵᱷᱩᱧ ᱟᱛᱟᱝ ᱠᱟᱫᱮᱭᱟ, ᱵᱟᱹᱭ ᱵᱟᱹᱭᱛᱮ ᱩᱱᱤ ᱫᱚ ᱤᱧᱟᱹᱜ ᱡᱤᱭᱚᱱᱮ ᱵᱚᱫᱚᱞ ᱠᱟᱫᱟ᱾ ᱟᱨ ᱱᱚᱰᱮ ᱟᱯᱚᱥ ᱠᱟᱹᱢᱤ ᱨᱮ ᱫᱚ ᱪᱤᱠᱟᱹ ᱛᱮᱵᱚᱱ ᱧᱟᱢ ᱫᱟᱲᱮ ᱠᱮᱭᱟ, ᱵᱚᱱ ᱵᱟᱲᱟᱭ ᱫᱟᱲᱮ ᱠᱮᱭᱟ? ᱯᱟᱛᱨᱟᱥ ᱮ ᱨᱚᱲ ᱨᱩᱣᱟᱹᱲᱟᱫ ᱠᱚᱣᱟ, ᱠᱟᱹᱭ ᱠᱷᱚᱱ ᱢᱚᱱ ᱟᱹᱪᱩᱨ ᱛᱟᱯᱮ ᱟᱨ ᱡᱤᱥᱩ ᱢᱟᱹᱥᱤ ᱧᱩᱛᱩᱢ ᱛᱮ ᱵᱟᱯᱛᱤᱥᱚᱜ ᱯᱮ, ᱟᱨ ᱟᱯᱮ ᱫᱚ ᱫᱟᱱ ᱞᱮᱠᱟᱛᱮ ᱥᱚᱱᱚᱛ ᱡᱤᱣᱤ ᱯᱮ ᱧᱟᱢᱮᱭᱟ᱾ ᱤᱧ ᱫᱚᱧ ᱢᱩᱪᱟᱹᱫ ᱛᱟᱵᱚᱱᱟ ᱱᱤᱭᱟᱹ ᱚᱠᱛᱮ ᱨᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱱᱚᱛᱟᱱ ᱠᱚ, ᱱᱤᱭᱟᱹ ᱚᱱᱞᱟᱭᱤᱱ ᱱᱚᱣᱟ ᱪᱮᱱᱮᱞ ᱨᱮ ᱥᱮ ᱱᱚᱣᱟ ᱯᱞᱟᱴᱯᱷᱚᱨᱢ ᱨᱮ ᱯᱮ ᱦᱮᱡ ᱠᱟᱱ, ᱟᱹᱰᱤ ᱡᱟᱹᱥᱛᱤ ᱟᱵᱚ ᱫᱚ ᱥᱚᱥᱛᱚᱨ ᱯᱟᱲᱦᱟᱣ ᱞᱟᱜᱟᱣ ᱵᱚᱱᱟ᱾ ᱥᱚᱥᱛᱚᱨ ᱪᱷᱟᱰᱟ ᱫᱚ ᱵᱟᱵᱚᱱ ᱵᱩᱡᱷᱟᱹᱣ ᱫᱟᱲᱮᱭᱟᱜᱼᱟ ᱱᱚᱣᱟ ᱟᱹᱰᱤ ᱦᱟᱭ ᱞᱮᱵᱮᱞ ᱨᱮᱭᱟᱜ ᱵᱤᱥᱚᱭ ᱠᱚ᱾ ᱤᱥᱥᱚᱨ ᱵᱟᱵᱟ ᱟᱭᱟᱜ ᱩᱨᱜᱟᱹᱱ ᱢᱩᱴᱷᱟᱹᱱ ᱛᱮ ᱛᱮᱭᱟᱨ ᱠᱟᱜ ᱵᱚᱱᱟ᱾ ᱯᱟᱹᱦᱤᱞ ᱥᱮᱫ ᱤᱧ ᱞᱟᱹᱭ ᱠᱮᱫᱟ, ᱤᱥᱥᱚᱨ ᱫᱚ ᱡᱤᱣ ᱠᱟᱱᱟ᱾ ᱟᱵᱚ ᱡᱩᱫᱤ ᱩᱱᱤ ᱵᱚᱱ ᱥᱮᱸᱫᱽᱨᱟᱭᱮᱫᱮ ᱠᱟᱱ ᱠᱷᱟᱡ, ᱡᱤᱣ ᱛᱮᱜᱮ ᱥᱮᱸᱫᱽᱨᱟᱭ ᱦᱩᱭᱩᱜ ᱛᱟᱵᱚᱱᱟ᱾ ᱟᱵᱚᱣᱟᱜ ᱠᱟᱹᱭ ᱢᱚᱱ ᱫᱚ ᱟᱹᱪᱩᱨ ᱞᱟᱜᱟᱣ ᱵᱚᱱᱟ᱾ ᱛᱤᱱ ᱡᱚᱠᱷᱮᱡ ᱟᱵᱚ ᱵᱚᱱ ᱰᱤᱥᱤᱥᱚᱱ ᱵᱚᱱ ᱦᱟᱛᱟᱣᱟ, ᱤᱧ ᱫᱚ ᱟᱨ ᱚᱱᱟ ᱢᱟᱨᱮ ᱡᱤᱭᱚᱱ ᱨᱮᱫᱚ ᱵᱟᱹᱧ ᱪᱟᱞᱟᱜᱼᱟ, ᱱᱤᱛᱚᱜ ᱫᱚ ᱤᱧ ᱫᱚᱧ ᱥᱟᱨᱮᱱᱰᱟᱨᱚᱜᱼᱟ ᱯᱨᱚᱵᱷᱩ ᱡᱤᱥᱩ ᱢᱟᱹᱥᱤ ᱴᱷᱮᱱ᱾ ᱟᱨ ᱩᱱ ᱡᱚᱠᱷᱮᱡ ᱠᱷᱚᱱ ᱜᱮ ᱟᱢᱟᱜ ᱱᱟᱣᱟ ᱡᱤᱭᱚᱱ ᱫᱚ ᱮᱦᱚᱵ ᱮᱱ ᱛᱟᱢᱟ᱾ ᱚᱱᱟ ᱛᱮᱜᱮ ᱦᱳᱞᱤ ᱥᱯᱤᱨᱤᱴ ᱫᱚ ᱵᱟᱹᱭ ᱵᱟᱹᱭ ᱥᱟᱯᱷᱟᱭᱟ ᱟᱨ ᱥᱚᱱᱚᱛ, ᱟᱨ ᱩᱱ ᱡᱚᱠᱷᱮᱡ ᱟᱹᱰᱤ ᱡᱩᱫᱟᱹᱢ ᱵᱩᱡᱷᱟᱹᱣᱟ, ᱟᱹᱰᱤ ᱢᱚᱡᱮᱢ ᱵᱩᱡᱷᱟᱹᱣᱟ᱾ ᱢᱤᱫ ᱜᱷᱟᱹᱲᱤ ᱛᱟᱭᱱᱚᱢ ᱦᱩᱭ ᱫᱟᱲᱮᱭᱟᱜᱼᱟ ᱵᱚᱱ ᱟᱸᱡᱚᱢᱟ ᱚᱱᱟ ᱥᱮᱨᱮᱧ᱾ ᱤᱧᱟᱹᱜ ᱡᱤᱵᱚᱱ ᱨᱮᱦᱚᱸ ᱚᱱᱟ ᱦᱩᱭ ᱠᱟᱱᱟ᱾ ᱢᱤᱫ ᱥᱚᱢᱚᱭ ᱫᱷᱟᱹᱨᱛᱤ ᱨᱮᱭᱟᱜ, ᱢᱩᱵᱷᱤ ᱨᱮᱭᱟᱜ ᱟᱨ ᱚᱱᱟ ᱥᱤᱱᱮᱢᱟ ᱨᱮᱭᱟᱜ ᱥᱮᱨᱮᱧ ᱠᱚ ᱟᱹᱰᱤ ᱟᱸᱴᱤᱧ ᱠᱩᱥᱤᱜ ᱠᱟᱱ ᱛᱟᱦᱮᱱᱟ, ᱟᱨ ᱢᱳᱵᱟᱭᱤᱞ ᱤᱧ ᱯᱮᱨᱮᱡ ᱠᱟᱜ ᱠᱟᱱ ᱛᱟᱦᱮᱱᱟ ᱢᱮᱢᱳᱨᱤ ᱠᱟᱨᱰ ᱨᱮ, ᱟᱨ ᱡᱟᱦᱟᱸ ᱛᱤᱧ ᱴᱨᱟᱵᱷᱮᱞᱟ ᱟᱨ ᱤᱧ ᱟᱸᱡᱚᱢᱮᱫ ᱛᱟᱦᱮᱱᱟ᱾ ᱟᱹᱰᱤ ᱟᱸᱴ ᱦᱟᱨᱴ ᱮ ᱴᱟᱪ ᱮᱫ ᱛᱟᱦᱮᱱᱟ᱾ ᱱᱩᱱᱟᱹᱜ ᱫᱷᱟᱹᱨᱛᱤ ᱨᱮᱭᱟᱜ ᱱᱚᱣᱟ ᱠᱚ ᱫᱚ ᱟᱹᱰᱤ ᱟᱸᱴᱤᱧ ᱠᱩᱥᱤᱭᱟᱜ ᱠᱟᱱ ᱛᱟᱦᱮᱱᱟ᱾ ᱟᱨ ᱵᱟᱹᱭ ᱵᱟᱹᱭᱛᱮ ᱛᱤᱱ ᱡᱚᱠᱷᱮᱡ ᱦᱳᱞᱤ ᱥᱯᱤᱨᱤᱴ ᱮ ᱦᱮᱡ ᱮᱱᱟ ᱥᱮ ᱵᱚᱞᱚᱭᱮᱱᱟ, ᱵᱟᱹᱭ ᱵᱟᱹᱭᱛᱮ ᱥᱚᱥᱛᱚᱨ ᱯᱟᱲᱦᱟᱣ ᱛᱟᱞᱟᱛᱮ ᱜᱷᱟᱱᱮ ᱜᱷᱟᱱᱮ ᱟᱹᱰᱤ ᱟᱸᱴ ᱯᱟᱲᱦᱟᱣ ᱤᱧ ᱫᱷᱩᱨᱟᱹᱣᱱᱟ᱾ ᱟᱨ ᱵᱟᱹᱭ ᱵᱟᱹᱭᱛᱮ ᱛᱤᱱ ᱡᱚᱠᱷᱮᱡ ᱥᱚᱱᱚᱛ ᱡᱤᱣᱤ ᱫᱚ ᱤᱧᱟᱹᱜ ᱡᱤᱵᱚᱱᱮ ᱵᱚᱫᱚᱞ ᱠᱮᱫᱟ ᱥᱮ, ᱟᱨ ᱚᱱᱟ ᱠᱚᱫᱚ ᱵᱟᱹᱭ ᱵᱟᱹᱭᱛᱮᱧ ᱵᱟᱹᱜᱤᱭᱟᱫᱟ, ᱟᱨ ᱠᱩᱥᱤ ᱫᱚ ᱟᱨ ᱢᱚᱡᱽ ᱵᱟᱹᱧ ᱵᱩᱡᱷᱟᱹᱣᱟ ᱚᱱᱟ ᱠᱚᱫᱚ᱾ ᱟᱨ ᱤᱥᱥᱚᱨᱟᱜ ᱠᱟᱛᱷᱟ ᱥᱮ ᱡᱤᱥᱩᱣᱟᱜ ᱠᱟᱛᱷᱟ ᱨᱮ ᱫᱚ ᱤᱧᱟᱹᱜ ᱡᱤᱭᱚᱱ ᱦᱟᱨᱟ ᱨᱟᱠᱟᱵ ᱤᱧ ᱠᱩᱨᱩᱢᱩᱴᱩ ᱠᱮᱫᱟ᱾ ᱟᱨ ᱥᱯᱤᱨᱤᱪᱩᱣᱟᱞᱤ ᱱᱚᱣᱟ ᱫᱚ ᱥᱟᱹᱨᱤᱜᱮ ᱟᱹᱰᱤ ᱟᱞᱜᱟ ᱫᱚ ᱵᱟᱝ ᱠᱟᱱᱟ, ᱢᱤᱫ ᱫᱤᱱ ᱨᱮᱢ ᱵᱟᱲᱟᱭ ᱪᱟᱵᱟᱭᱟ ᱥᱮᱢ ᱦᱟᱨᱟᱜᱼᱟ᱾ ᱢᱮᱱᱠᱷᱟᱱ ᱱᱚᱣᱟ ᱠᱟᱱ ᱜᱮᱭᱟ ᱱᱚᱣᱟ ᱫᱷᱟᱹᱨᱛᱤ ᱨᱮ ᱟᱵᱚ ᱡᱮᱢᱚᱱ ᱚᱱᱟ ᱥᱯᱤᱨᱤᱪᱩᱣᱟᱞ ᱟᱵᱚᱣᱟᱜ ᱚᱠᱟ ᱡᱤᱣ, ᱱᱩᱭ ᱫᱚ ᱡᱮᱢᱚᱱᱮ ᱦᱟᱨᱟ ᱨᱟᱠᱟᱵᱚᱜ, ᱟᱨ ᱩᱱᱤ ᱡᱤᱣ ᱦᱚᱛᱮ ᱛᱮᱜᱮ ᱯᱨᱚᱵᱷᱩ ᱥᱚᱸᱜᱮ ᱵᱚᱱ ᱡᱚᱯᱲᱟᱣ ᱫᱟᱲᱮᱭᱟᱜᱼᱟ᱾ ᱢᱩᱪᱟᱹᱫ ᱨᱮ ᱤᱧ ᱢᱮᱱᱟ, ᱥᱚᱥᱛᱚᱨ ᱵᱟᱭᱵᱮᱞ ᱫᱚ ᱟᱹᱰᱤ ᱯᱟᱲᱦᱟᱣ ᱡᱟᱹᱨᱩᱲ ᱛᱟᱵᱚᱱᱟ᱾ ᱯᱨᱚᱵᱷᱩᱣᱟᱜ ᱠᱟᱛᱷᱟ ᱵᱟᱲᱟᱭ ᱡᱟᱹᱨᱩᱲ ᱢᱮᱱᱟᱜ ᱛᱟᱵᱚᱱᱟ᱾ ᱮᱠᱢᱟᱛᱨᱚ ᱱᱚᱣᱟ ᱦᱚᱛᱮ ᱛᱮᱜᱮ ᱟᱵᱚᱣᱟᱜ ᱥᱯᱤᱨᱤᱪᱩᱣᱟᱞ ᱜᱨᱳᱛᱷ ᱫᱚ ᱦᱩᱭᱩᱜᱼᱟ, ᱥᱮ ᱦᱟᱨᱟ ᱨᱟᱠᱟᱵᱚᱜ ᱫᱚ ᱦᱩᱭᱩᱜᱼᱟ᱾ ᱟᱨ ᱵᱟᱹᱭ ᱵᱟᱹᱭᱛᱮ ᱟᱵᱚᱣᱟᱜ ᱵᱟᱹᱲᱤᱡᱟᱜ ᱠᱚᱵᱚᱱ ᱧᱮᱞ ᱴᱷᱤᱠᱟ, ᱠᱟᱹᱭ ᱠᱷᱚᱱ ᱢᱚᱱ ᱵᱚᱱ ᱟᱹᱪᱩᱨᱟ, ᱟᱨ ᱤᱥᱚᱨᱟᱜ ᱰᱟᱦᱟᱨ ᱨᱮᱵᱚᱱ ᱛᱟᱲᱟᱢᱟ, ᱥᱮ ᱯᱨᱚᱵᱷᱩᱣᱟᱜ ᱰᱟᱦᱟᱨ ᱨᱮᱵᱚᱱ ᱛᱟᱲᱟᱢᱟ᱾ ᱟᱨ ᱥᱚᱱᱚᱛ ᱡᱤᱣᱤ ᱫᱚᱭ ᱮᱢᱯᱟᱣᱟᱨ ᱵᱚᱱᱟ, ᱫᱟᱲᱮ ᱮᱢᱟ ᱵᱚᱱᱟ, ᱡᱚᱛᱚ ᱞᱮᱠᱟᱱᱟᱜ ᱵᱚᱛᱚᱨ ᱠᱚᱭ ᱪᱟᱵᱟᱭᱟ᱾ ᱱᱚᱣᱟ ᱚᱠᱛᱮ ᱨᱮ ᱥᱟᱹᱨᱤᱜᱮ ᱟᱹᱰᱤ ᱵᱚᱛᱚᱨ ᱨᱮ ᱢᱮᱱᱟᱜ ᱵᱚᱱᱟ᱾ ᱩᱱᱤ ᱥᱚᱱᱚᱛ ᱡᱤᱣᱤ ᱫᱚ ᱟᱵᱚᱣᱟᱜ ᱡᱚᱛᱚ ᱵᱚᱛᱚᱨᱮ ᱪᱟᱵᱟᱭ ᱛᱟᱵᱚᱱᱟ, ᱥᱮᱬᱟ ᱵᱚᱱᱟᱭ ᱟᱨ ᱯᱟᱨᱯᱷᱮᱠᱴ ᱦᱚᱲᱮ ᱛᱮᱭᱟᱨ ᱵᱚᱱᱟ᱾ ᱟᱨ ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱤᱥᱚᱨ ᱥᱟᱢᱟᱝ ᱨᱮᱵᱚᱱ ᱛᱤᱸᱜᱩ ᱫᱟᱲᱮᱭᱟᱜᱼᱟ᱾ ᱯᱨᱚᱵᱷᱩ ᱡᱚᱛᱚ ᱠᱚ ᱛᱮᱦᱮᱧᱟᱜ ᱱᱚᱣᱟ ᱫᱤᱱ ᱨᱮ ᱟᱭᱟᱜ ᱠᱟᱛᱷᱟ ᱠᱚᱛᱮ ᱫᱟᱲᱮ ᱵᱚᱱ ᱢᱟ, ᱩᱥᱠᱩᱨ ᱵᱚᱱ ᱢᱟ, ᱥᱟᱢᱟᱝ ᱥᱮᱫ ᱞᱟᱦᱟ ᱥᱮᱫ ᱪᱟᱞᱟᱜ ᱞᱟᱹᱜᱤᱫ᱾ ᱡᱚᱛᱚ ᱠᱚ ᱟᱭᱢᱟ ᱟᱭᱢᱟ ᱡᱚᱦᱟᱨ᱾ ᱵᱚᱭᱦᱟ ᱮᱱᱚᱥ, ᱟᱹᱰᱤ ᱟᱭᱢᱟ ᱥᱟᱨᱦᱟᱣ᱾ ᱥᱟᱥᱛᱚᱨ ᱠᱷᱚᱱ ᱟᱹᱰᱤ ᱛᱮᱫ ᱟᱹᱰᱤ ᱫᱟᱢᱟᱱᱟᱜ ᱡᱤᱱᱤᱥᱮᱢ ᱵᱟᱰᱟᱭ ᱦᱚᱪᱚ ᱠᱮᱫ ᱵᱚᱱᱟ᱾ ᱥᱟᱹᱨᱤᱜᱮ ᱮᱱᱛᱮ ᱡᱤᱣ ᱥᱮᱫ ᱞᱮᱠᱟᱛᱮ ᱵᱟᱵᱚᱱ ᱡᱟᱱᱟᱢ ᱞᱮᱱᱠᱷᱟᱡ ᱤᱥᱚᱨᱟᱜ ᱜᱷᱟᱨᱚᱸᱡᱽ ᱨᱮᱱ ᱥᱚᱫᱚᱥᱥᱚ ᱫᱚ ᱵᱟᱵᱚᱱ ᱦᱩᱭ ᱫᱟᱲᱮᱭᱟᱜᱼᱟ᱾ ᱟᱨ ᱮᱠᱮᱱ ᱚᱱᱟ ᱢᱚᱛᱚ ᱫᱚ ᱵᱟᱝ, ᱥᱚᱱᱚᱛ ᱡᱤᱣ ᱨᱮᱱᱟᱝ ᱟᱹᱰᱤ ᱢᱚᱡᱽ ᱠᱟᱛᱷᱟ ᱠᱚᱢ ᱞᱟᱹᱭ ᱦᱟᱹᱴᱤᱧ ᱠᱮᱫᱟ᱾ ᱤᱱᱯᱷᱮᱠᱴ, ᱛᱮᱦᱮᱧ ᱟᱹᱭᱩᱵ ᱥᱮᱭᱟᱜ ᱚᱠᱟ ᱦᱤᱱᱫᱤ ᱵᱟᱭᱵᱮᱞ ᱥᱴᱟᱰᱤ ᱛᱟᱦᱮᱸ ᱠᱟᱱ ᱟᱞᱮᱭᱟᱜ, ᱚᱱᱟ ᱨᱮᱦᱚᱸ ᱥᱚᱱᱚᱛ ᱡᱤᱣ ᱱᱤᱭᱟᱹ ᱛᱮᱜᱮ ᱤᱧ ᱢᱤᱫ ᱵᱟᱨ ᱠᱟᱛᱷᱟᱧ ᱜᱟᱞᱢᱟᱨᱟᱣ ᱞᱮᱫᱟ ᱛᱮᱦᱮᱧ᱾ ᱪᱮᱫ ᱞᱮᱠᱟᱛᱮ ᱤᱥᱚᱨ ᱵᱟᱵᱟ ᱫᱚ ᱟᱵᱚ ᱥᱟᱶ ᱥᱟᱶᱛᱮ ᱪᱟᱞᱟᱜ ᱮ ᱢᱮᱱᱮᱫ ᱠᱟᱱᱟ, ᱥᱮ ᱩᱱᱤ ᱥᱟᱶ ᱥᱟᱶᱛᱮ ᱡᱮᱢᱚᱱ ᱟᱵᱚ ᱵᱚᱱ ᱛᱟᱲᱟᱢ, ᱟᱨ ᱚᱱᱟ ᱤᱭᱟᱹ ᱛᱮᱜᱮ ᱩᱱᱤ ᱫᱚ ᱥᱚᱱᱚᱛ ᱡᱤᱣᱮ ᱮᱢ ᱟᱠᱟᱣᱟᱫ ᱵᱚᱱᱟ, ᱡᱮᱢᱚᱱ ᱟᱵᱚ ᱫᱚ ᱩᱱᱤ ᱥᱟᱶ ᱥᱟᱶ ᱛᱮᱵᱚᱱ ᱛᱟᱲᱟᱢ, ᱩᱱᱤᱭᱟᱜ ᱠᱟᱛᱷᱟ ᱵᱚᱱ ᱵᱟᱰᱟᱭ, ᱟᱨ ᱩᱱᱤᱭᱟᱜ ᱟᱹᱭᱩᱨ ᱨᱮᱵᱚᱱ ᱞᱟᱦᱟᱜ᱾ ᱟᱫᱚ ᱟᱹᱰᱤ ᱟᱭᱢᱟ ᱥᱟᱨᱦᱟᱣ᱾ ᱟᱨ ᱥᱚᱢᱚᱭ ᱥᱮᱫ ᱞᱮᱠᱟᱛᱮ ᱵᱚᱱ ᱞᱟᱦᱟ ᱤᱫᱤᱭ ᱠᱟᱱ ᱤᱭᱟᱹᱛᱮ, ᱦᱮᱸ, ᱟᱢ ᱥᱮᱫ ᱠᱷᱚᱱ ᱫᱚ ᱵᱤᱫᱟᱹᱧ ᱦᱟᱛᱟᱣᱟ᱾ ᱟᱨ ᱱᱤᱛᱚᱜ ᱚᱠᱟ ᱪᱮᱫ ᱢᱟᱹᱱᱰᱞᱤᱢ ᱢᱮᱱ ᱞᱮᱫᱟ, ᱥᱟᱱᱰᱮ ᱥᱠᱩᱞ ᱜᱤᱫᱽᱨᱟᱹ ᱠᱚ ᱠᱩᱞ ᱟᱠᱟᱫᱟ ᱚᱱᱟ ᱥᱮᱨᱮᱧ? ᱱᱚᱣᱟ ᱫᱚ ᱫᱟᱹᱛᱯᱩᱨ ᱢᱟᱱᱰᱤ, ᱱᱚᱣᱟ ᱫᱚ ᱫᱟᱹᱛᱯᱩᱨ ᱢᱤᱥᱚᱱ, ᱱᱚᱣᱟ ᱫᱚ ᱵᱟᱝᱞᱟ ᱫᱤᱥᱚᱢ ᱨᱮᱭᱟᱜ ᱫᱤᱱᱟᱡᱽᱯᱩᱨ ᱡᱮᱞᱟ᱾ ᱟᱪᱪᱷᱟ᱾ ᱱᱩᱠᱩ ᱫᱚ ᱥᱟᱱᱰᱮ ᱥᱠᱩᱞ ᱨᱮᱱ ᱜᱤᱫᱽᱨᱟᱹ ᱠᱚ ᱠᱟᱱᱟ ᱠᱚ᱾ ᱟᱪᱪᱷᱟ, ᱴᱷᱤᱠ᱾ ᱥᱮᱨᱮᱧ ᱠᱚ ᱥᱮᱨᱮᱧ ᱠᱟᱫᱟ᱾ ᱟᱫᱚ ᱩᱱᱠᱩᱣᱟᱜ ᱚᱱᱟ ᱥᱮᱨᱮᱧ, ᱟᱨ ᱱᱚᱣᱟ ᱫᱚ ᱚᱱᱟ ᱢᱚᱱ ᱵᱚᱫᱚᱞ ᱱᱟᱣᱟ᱾ ᱦᱮᱸ ᱜᱮ᱾ ᱟᱫᱚ ᱴᱷᱤᱠ ᱜᱮᱭᱟ, ᱱᱩᱠᱩ ᱫᱟᱹᱛᱯᱩᱨ ᱨᱮᱱ ᱟᱵᱚ ᱥᱟᱱᱰᱮ ᱥᱠᱩᱞ ᱜᱤᱫᱽᱨᱟᱹᱣᱟᱜ ᱱᱚᱣᱟ ᱥᱮᱨᱮᱧ ᱵᱚᱱ ᱟᱸᱡᱚᱢᱟ᱾ ᱟᱨ ᱥᱚᱢᱚᱭ ᱥᱮᱫ ᱞᱮᱠᱟ ᱛᱮᱫᱚ ᱢᱚᱴᱟᱢᱩᱴᱤ ᱦᱩᱭ ᱟᱠᱟᱱᱟ, ᱟᱫᱚ ᱚᱱᱟ ᱤᱭᱟᱹᱛᱮ ᱱᱚᱣᱟ ᱥᱮᱨᱮᱧ ᱟᱸᱡᱚᱢ ᱟᱸᱡᱚᱢ ᱛᱮᱜᱮ ᱛᱮᱦᱮᱧ ᱫᱚᱵᱚᱱ ᱵᱤᱫᱟᱹᱜᱼᱟ᱾ ᱟᱨ ᱟᱨᱦᱚᱸ ᱵᱚᱱ ᱡᱚᱲᱟᱜᱼᱟ᱾ ᱡᱮᱭᱥᱮ ᱱᱚᱣᱟ ᱯᱨᱳᱜᱨᱟᱢ ᱫᱚ ᱨᱚᱵᱤᱵᱟᱨ, ᱢᱚᱝᱜᱚᱞᱵᱟᱨ ᱟᱨ ᱥᱩᱠᱚᱞᱵᱟᱨ ᱦᱩᱭᱩᱜ ᱠᱟᱱᱟ᱾ Tuesday, Friday and Sunday, 7:30᱾ ᱟᱨ ᱛᱤᱱᱟᱹᱜ ᱦᱚᱲ ᱯᱮ ᱡᱚᱲᱟᱣ ᱟᱠᱟᱱ, ᱟᱹᱰᱤ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ᱾ ᱟᱨ ᱵᱟᱹᱭ ᱵᱟᱹᱭ ᱛᱮ ᱤᱧ ᱵᱩᱡᱷᱟᱹᱣ ᱮᱫᱟ ᱟᱨ ᱵᱚᱱ ᱥᱟᱸᱜᱮ ᱤᱫᱤᱜᱼᱟ᱾ ᱟᱫᱚ ᱱᱚᱣᱟ ᱥᱮᱨᱮᱧ ᱵᱚᱱ ᱟᱸᱡᱚᱢᱟ ᱵᱟᱝᱞᱟᱫᱮᱥ ᱨᱮᱱ ᱱᱩᱠᱩ ᱜᱤᱫᱽᱨᱟᱹ ᱥᱮᱡ ᱠᱷᱚᱱ, ᱟᱨ ᱱᱚᱣᱟ ᱥᱮᱨᱮᱧ ᱟᱸᱡᱚᱢ ᱟᱸᱡᱚᱢ ᱛᱮᱜᱮ ᱛᱮᱦᱮᱧ ᱫᱚᱵᱚᱱ ᱵᱤᱫᱟᱹᱜᱼᱟ᱾ ᱟᱹᱰᱤ ᱟᱭᱢᱟ ᱥᱟᱨᱦᱟᱣ᱾